ᱫᱟᱨᱟᱭ ᱠᱟᱱ 9 ᱟᱜᱚᱥᱴ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱠᱚᱨᱢᱚᱥᱩᱪᱤ ᱥᱟᱯᱲᱟᱣ ᱠᱟᱱᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱱᱚᱜᱼᱚ ᱱᱚᱣᱟ ᱟᱵᱚ ᱫᱚᱵᱚᱱ ᱵᱚᱭᱠᱚᱴᱮᱫ ᱠᱟᱱᱟ᱾ ᱛᱟᱦᱚᱞᱮ ᱥᱚᱨᱠᱟᱨ ᱡᱩᱫᱤ ᱟᱹᱫᱤᱵᱟᱹᱥᱤ ᱠᱚᱣᱟᱜ ᱫᱟᱹᱵᱤ ᱵᱟᱝ ᱮ ᱢᱟᱱᱟᱣ ᱞᱮᱠᱷᱟᱱ, ᱱᱚᱣᱟ ᱨᱮᱭᱟᱜ ᱯᱨᱚᱵᱷᱟᱵᱽ ᱠᱤ 26 ᱨᱮ ᱧᱮᱞᱚᱜᱼᱟ? 9 ᱟᱜᱚᱥᱴ ᱨᱮ ᱡᱟᱦᱟᱸ ᱦᱩᱭᱩᱜ ᱠᱟᱱᱟ, ᱱᱚᱰᱮ ᱛᱩᱢᱫᱟᱜ ᱴᱟᱢᱟᱠ, ᱛᱟᱨᱯᱚᱨᱮ ᱱᱩᱠᱩ ᱥᱤᱢ ᱦᱚᱯᱚᱱ ᱠᱚ ᱱᱩᱠᱩ ᱮᱢ ᱠᱟᱛᱮ, ᱱᱚᱣᱟ ᱠᱚᱫᱚ ᱯᱷᱟᱞᱛᱩ ᱚᱯᱚᱪᱚᱭ ᱜᱮ᱾ ᱚᱱᱟ ᱯᱷᱮᱠ ᱮᱥᱴᱤ ᱨᱮᱭᱟᱜ ᱫᱤᱨᱜᱷᱚᱥᱛᱷᱟᱭᱤ ᱢᱤᱫᱴᱮᱱ ᱯᱚᱨᱤᱠᱚᱞᱯᱚᱱᱟ ᱥᱮ ᱯᱚᱫᱚᱠᱷᱮᱯ ᱥᱚᱨᱠᱟᱨ ᱯᱟᱦᱴᱟ ᱠᱷᱚᱱᱟᱜ ᱵᱟᱝ ᱧᱮᱞᱚᱜᱚᱜ ᱠᱟᱱᱟ᱾ ᱮᱥᱴᱤ ᱥᱟᱨᱴᱤᱯᱷᱤᱠᱮᱴ ᱱᱚᱣᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱦᱚᱲ ᱤᱥᱩ ᱠᱟᱛᱮ ᱟᱵᱚᱣᱟᱜ ᱦᱚᱠ ᱟᱹᱭᱫᱟᱹᱨ, ᱡᱟᱦᱟᱸ ᱥᱠᱩᱞ, ᱠᱚᱞᱮᱡᱽ, ᱡᱩᱢᱤ ᱡᱟᱭᱜᱟ ᱥᱮᱫ ᱛᱮᱦᱚᱸ ᱟᱵᱚ ᱠᱚ ᱵᱚᱧᱪᱤᱛᱚᱭᱮᱫ ᱵᱚᱱᱟ᱾ ᱤᱧ ᱢᱟ ᱵᱟᱨ ᱵᱟᱨᱤᱧ ᱢᱮᱱᱮᱫ ᱠᱟᱱ, ᱚᱱᱟ ᱯᱷᱮᱠ ᱮᱥᱴᱤ ᱠᱟᱱᱟ ᱢᱟᱨᱟᱝ ᱡᱳᱲ ᱟᱵᱚ ᱥᱚᱢᱟᱡᱽ ᱛᱟᱭᱚᱢᱚᱜ ᱞᱟᱹᱜᱤᱫ ᱛᱮ᱾ ᱡᱚᱦᱟᱨ, ᱤᱧ ᱯᱟᱯᱩᱞ ᱢᱩᱨᱢᱩ, ᱟᱨ ᱛᱮᱦᱮᱧ ᱴᱷᱤᱠ ᱤᱧ ᱢᱤᱱᱟᱹᱧᱟ ᱩᱛᱛᱚᱨ ᱫᱤᱱᱟᱡᱽᱯᱩᱨ ᱯᱨᱮᱥ ᱠᱞᱟᱵᱽ, ᱢᱮᱱᱫᱚ ᱨᱟᱭᱜᱚᱸᱡᱽ ᱯᱨᱮᱥ ᱠᱞᱟᱵᱽ ᱨᱮᱭᱟᱜ ᱚᱯᱷᱤᱥ ᱥᱟᱢᱟᱝ ᱨᱮᱜᱮ᱾ ᱟᱨ ᱱᱚᱰᱮ ᱢᱮᱱᱟᱜ ᱠᱚᱣᱟ ᱩᱛᱛᱚᱨ ᱫᱤᱱᱟᱡᱽᱯᱩᱨ ᱟᱹᱫᱤᱵᱟᱹᱥᱤ ᱥᱚᱝᱜᱚᱴᱷᱚᱱ ᱨᱮᱱ ᱟᱹᱰᱤᱜᱟᱱ ᱥᱚᱝᱜᱚᱴᱷᱚᱱ ᱨᱮᱱ ᱟᱹᱭᱩᱨᱤᱭᱟᱹ ᱠᱚ, ᱢᱮᱱᱫᱚ United Forum of All Adivasi Organization, ᱡᱟᱦᱟᱸ ᱵᱤᱵᱷᱤᱱᱱᱚ ᱥᱚᱝᱜᱚᱴᱷᱚᱱ ᱢᱤᱞᱮᱛᱮ ᱢᱤᱫᱴᱮᱱ ᱵᱨᱤᱦᱚᱛ ᱥᱚᱝᱜᱚᱴᱷᱚᱱ ᱢᱮᱱᱟᱜ, ᱚᱱᱟ ᱥᱚᱝᱜᱚᱴᱷᱚᱱ ᱨᱮᱱ ᱵᱤᱵᱷᱤᱱᱱᱚ ᱟᱹᱭᱩᱨᱤᱭᱟᱹ ᱠᱚ᱾ ᱟᱨ ᱛᱮᱦᱮᱧ ᱱᱩᱠᱩ ᱪᱮᱫᱟᱜ ᱩᱛᱛᱚᱨ ᱫᱤᱱᱟᱡᱽᱯᱩᱨ ᱯᱨᱮᱥ ᱠᱞᱟᱵᱽ ᱨᱮᱠᱚ ᱥᱚᱨ ᱥᱮᱴᱮᱨᱮᱱᱟ, ᱱᱚᱣᱟ ᱨᱮᱭᱟᱜ ᱛᱷᱚᱲᱟ ᱜᱟᱱ ᱛᱩᱝᱠᱷᱤ ᱵᱚᱱ ᱧᱮᱞ ᱠᱟᱜ ᱞᱮᱜᱮ, ᱪᱮᱫᱟᱜ ᱠᱚ ᱥᱚᱨ ᱥᱮᱴᱮᱨᱮᱱᱟ᱾ ᱯᱳᱭᱞᱳ ᱨᱮ ᱵᱟᱰᱟᱭ ᱨᱮᱭᱟᱜ ᱤᱧ ᱠᱩᱨᱩᱢᱩᱴᱩᱭᱟ ᱱᱚᱰᱮ ᱥᱚᱨ ᱥᱮᱴᱮᱨ ᱟᱠᱟᱱ ᱫᱤᱞᱤᱯ ᱠᱤᱥᱠᱩ ᱜᱚᱢᱠᱮ, ᱱᱩᱭ ᱴᱷᱮᱱ ᱜᱮ᱾ ᱠᱟᱠᱩ, ᱪᱮᱫᱟᱜ ᱛᱮᱦᱮᱧ ᱩᱛᱛᱚᱨ ᱫᱤᱱᱟᱡᱽᱯᱩᱨ ᱯᱨᱮᱥ ᱠᱞᱟᱵᱽ ᱥᱟᱢᱟᱝ ᱨᱮᱯᱮ ᱥᱚᱨ ᱥᱮᱴᱮᱨᱮᱱᱟ? ᱦᱮᱸ, ᱡᱚᱦᱟᱨ ᱜᱮ᱾ ᱤᱧ ᱫᱤᱞᱤᱯ ᱠᱤᱥᱠᱩ, United Forum of All Adivasi Organizations North Bengal Zonal Convener᱾ ᱛᱤᱦᱤᱧ ᱤᱭᱩᱱᱟᱭᱴᱮᱰ ᱯᱷᱳᱨᱟᱢ ᱱᱚᱨᱛᱷ ᱵᱮᱝᱜᱚᱞ ᱯᱟᱦᱴᱟ ᱠᱷᱚᱱ ᱱᱚᱰᱮ ᱢᱩᱨᱥᱤᱫᱟᱵᱟᱫᱽ, ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱨᱮᱱ ᱵᱤᱵᱷᱤᱱᱱᱚ ᱟᱹᱫᱤᱵᱟᱹᱥᱤ ᱥᱚᱝᱜᱚᱴᱷᱚᱱ ᱨᱮᱱ ᱡᱟᱦᱟᱸᱭ ᱢᱮᱱᱟᱜ ᱠᱚ ᱱᱮᱛᱨᱤᱛᱛᱚ ᱠᱚ, ᱥᱟᱱᱟᱢ ᱱᱚᱰᱮ ᱥᱚᱦᱚᱨ ᱥᱮᱴᱮᱨ ᱦᱩᱭ ᱟᱠᱟᱱᱟ᱾ ᱱᱚᱣᱟ ᱫᱚ ᱨᱟᱭᱜᱚᱸᱡᱽ ᱩᱛᱛᱚᱨ ᱫᱤᱱᱟᱡᱽᱯᱩᱨ ᱯᱨᱮᱥ ᱠᱞᱟᱵᱽ ᱨᱮ᱾ ᱛᱤᱦᱤᱧᱟᱜ ᱱᱚᱰᱮ ᱥᱚᱦᱚᱨ ᱥᱮᱴᱮᱨᱚᱜ ᱨᱮᱭᱟᱜ ᱡᱟᱦᱟᱸ ᱵᱟᱵᱚᱫ ᱫᱚ ᱦᱩᱭᱩᱜ ᱠᱟᱱᱟ, ᱫᱟᱨᱟᱭ ᱠᱟᱱ 9 ᱟᱜᱚᱥᱴ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱦᱩᱭᱩᱜ ᱠᱟᱱᱟ ᱥᱚᱨᱠᱟᱨ ᱯᱟᱦᱴᱟ ᱠᱷᱚᱱ᱾ ᱮᱴᱟᱜ ᱥᱮᱨᱢᱟ ᱫᱚ ᱟᱵᱚ ᱵᱚᱱ ᱧᱮᱞ ᱟᱠᱟᱫᱼᱟ ᱢᱤᱫ ᱫᱤᱱ ᱜᱮ, ᱡᱟᱦᱟᱸ ᱫᱚ 9 ᱟᱜᱚᱥᱴ ᱜᱮ ᱦᱩᱭ ᱜᱚᱫᱚᱜᱼᱟ᱾ ᱢᱮᱱᱠᱷᱟᱱ ᱱᱤᱭᱟᱹ ᱫᱷᱟᱣ ᱫᱚ ᱥᱚᱨᱠᱟᱨ ᱯᱟᱦᱴᱟ ᱠᱷᱚᱱ 4 ᱫᱤᱱ, ᱢᱮᱱᱫᱚ 7 ᱛᱟᱹᱨᱤᱠᱷ ᱠᱷᱚᱱ 10 ᱛᱟᱹᱨᱤᱠᱷ ᱦᱟᱹᱵᱤᱡ 4 ᱫᱤᱱ ᱱᱚᱣᱟ ᱯᱨᱳᱜᱨᱟᱢ ᱥᱟᱯᱲᱟᱣ ᱦᱩᱭ ᱟᱠᱟᱱᱟ᱾ ᱮᱵᱟᱨ ᱱᱚᱣᱟ ᱯᱨᱳᱜᱨᱟᱢ ᱨᱮ ᱟᱵᱚᱨᱮᱱ ᱟᱹᱫᱤᱵᱟᱹᱥᱤ ᱠᱚ ᱱᱮᱛᱨᱤᱛᱛᱚ ᱠᱚᱣᱟᱜ ᱠᱳᱱᱳ ᱤᱱᱵᱷᱚᱞᱵᱷ ᱴᱷᱤᱠ ᱢᱚᱛᱚ ᱵᱟᱝ ᱧᱟᱢ ᱞᱮᱱᱟ, ᱰᱤᱮᱢ ᱥᱟᱶᱛᱮ ᱜᱟᱞᱢᱟᱨᱟᱣ, ᱵᱤᱰᱤᱳ ᱥᱟᱶᱛᱮ ᱜᱟᱞᱢᱟᱨᱟᱣ ᱠᱟᱛᱮ ᱨᱮᱦᱚᱸ᱾ ᱛᱚ ᱱᱚᱝᱠᱟᱱᱟᱜ ᱠᱚᱨᱢᱚᱥᱩᱪᱤ ᱨᱮ ᱡᱟᱦᱟᱸ ᱧᱮᱞᱚᱜ ᱠᱟᱱᱟ, ᱡᱟᱦᱟᱸ ᱫᱚ ᱢᱤᱫ ᱫᱤᱱ ᱨᱮᱭᱟᱜ ᱦᱩᱭᱩᱜ ᱠᱟᱛᱷᱟ 4 ᱫᱤᱱ ᱨᱮ, ᱢᱮᱱᱫᱚ ᱟᱹᱰᱤ ᱩᱛᱟᱹᱨ ᱴᱟᱠᱟ ᱯᱚᱭᱥᱟ ᱟᱹᱫᱤᱵᱟᱹᱥᱤᱭᱟᱜ ᱠᱷᱟᱫᱽ ᱨᱮᱭᱟᱜ ᱥᱮ ᱟᱹᱫᱤᱵᱟᱹᱥᱤ ᱧᱩᱛᱩᱢ ᱵᱷᱟᱸᱜᱟᱣ ᱠᱟᱛᱮ ᱱᱚᱰᱮ ᱟᱹᱰᱤᱜᱟᱱ ᱴᱟᱠᱟ ᱯᱚᱭᱥᱟ ᱠᱷᱚᱨᱚᱪᱚᱜᱼᱟ᱾ ᱚᱱᱟ ᱥᱟᱶ ᱥᱟᱶᱛᱮ ᱡᱩᱫᱤ ᱮᱴᱟᱜ ᱥᱮᱫ ᱵᱚᱱ ᱧᱮᱞ ᱞᱮᱠᱷᱟᱱ, ᱟᱹᱫᱤᱵᱟᱹᱥᱤ ᱠᱚᱣᱟᱜ ᱟᱹᱰᱤᱜᱟᱱ ᱩᱱᱱᱚᱭᱚᱱ, ᱢᱮᱱᱫᱚ ᱠᱟᱹᱢᱤ ᱦᱚᱨᱟ ᱱᱤᱛ ᱦᱚᱸ ᱵᱟᱹᱠᱤ ᱢᱮᱱᱟᱜᱼᱟ᱾ ᱢᱮᱱ ᱜᱟᱱᱚᱜᱼᱟ, ᱡᱟᱦᱟᱸ ᱫᱚ ᱟᱹᱫᱤᱵᱟᱹᱥᱤ ᱠᱚᱣᱟᱜ ᱥᱤᱠᱠᱷᱟ, ᱢᱮᱱ ᱜᱟᱱᱚᱜᱼᱟ, ᱟᱹᱫᱤᱵᱟᱹᱥᱤ ᱠᱚᱣᱟᱜ ᱦᱚᱨ ᱰᱟᱦᱟᱨ, ᱢᱮᱱ ᱜᱟᱱᱚᱜᱼᱟ, ᱟᱹᱫᱤᱵᱟᱹᱥᱤ ᱠᱚᱣᱟᱜ ᱡᱚᱢᱤ, ᱢᱮᱱ ᱜᱟᱱᱚᱜᱼᱟ, ᱯᱷᱮᱠ ST, ᱡᱮᱵᱷᱟᱵᱮ ᱦᱟᱡᱟᱨ ᱦᱟᱡᱟᱨ ᱯᱷᱮᱠ ST ᱠᱚ ᱩᱰᱩᱠᱚᱜ ᱠᱟᱱᱟ ᱠᱚ, ᱫᱚᱠᱷᱚᱞᱮᱫ ᱠᱟᱱᱟ ᱠᱚ, ᱚᱱᱟ ᱢᱟᱨᱯᱷᱚᱛ ᱛᱮ ᱥᱚᱨᱠᱟᱨᱤ ᱵᱤᱵᱷᱤᱱᱱᱚ ᱫᱚᱯᱛᱚᱨ ᱨᱮᱦᱚᱸ ᱟᱹᱫᱤᱵᱟᱹᱥᱤ ᱠᱚᱠᱚ ᱵᱚᱧᱪᱤᱛᱚᱜ ᱠᱟᱱᱟ᱾ ᱱᱚᱣᱟ ᱠᱚ ᱠᱟᱹᱢᱤ ᱵᱟᱝ ᱠᱟᱛᱮ, ᱱᱚᱣᱟ ᱠᱚ ᱠᱷᱟᱛ ᱨᱮ ᱵᱟᱝ ᱠᱷᱚᱨᱚᱪ ᱠᱟᱛᱮ, ᱱᱚᱰᱮ ᱥᱟᱱᱛᱟᱞᱤ ᱢᱟᱫᱽᱫᱷᱚᱢ ᱨᱮ ᱡᱟᱦᱟᱸ ᱴᱤᱪᱟᱨ ᱱᱤᱭᱳᱜᱽ ᱥᱮ ᱯᱚᱨᱤᱠᱟᱴᱷᱟᱢᱳ ᱵᱮᱱᱟᱣ, ᱩᱱ ᱥᱚᱢᱚᱭ ᱫᱚ ᱴᱟᱠᱟ ᱯᱚᱭᱥᱟ ᱵᱟᱝ ᱠᱩᱞᱟᱹᱜ ᱠᱟᱱᱟ᱾ ᱚᱛᱷᱚᱪᱚ ᱱᱚᱣᱟ 4 ᱫᱤᱱ ᱫᱷᱚᱨᱮ ᱢᱤᱫᱴᱮᱱ ᱯᱨᱳᱜᱨᱟᱢ ᱥᱟᱯᱲᱟᱣ ᱠᱟᱛᱮ ᱟᱹᱫᱤᱵᱟᱹᱥᱤ ᱧᱩᱛᱩᱢ ᱛᱮ ᱴᱟᱠᱟ ᱠᱷᱚᱨᱚᱪ ᱚᱯᱚᱵᱮᱭ ᱦᱩᱭᱩᱜ ᱠᱟᱱᱟ ᱢᱮᱱᱛᱮ ᱤᱭᱩᱱᱟᱭᱴᱮᱰ ᱯᱷᱳᱨᱟᱢᱮ ᱢᱚᱱᱮᱭᱮᱫ ᱠᱟᱱᱟ᱾ ᱟᱨ ᱚᱱᱟ ᱛᱮᱜᱮ ᱛᱤᱦᱤᱧ ᱫᱤᱥᱚᱢ ᱨᱮᱱ ᱟᱹᱫᱤᱵᱟᱹᱥᱤ ᱠᱚ ᱵᱟᱰᱟᱭ ᱦᱚᱪᱚ ᱠᱚ ᱨᱮᱭᱟᱜ ᱟᱞᱮ ᱞᱮ ᱠᱩᱨᱩᱢᱩᱴᱩ ᱟᱠᱟᱫᱼᱟ ᱡᱮ ᱟᱵᱚ ᱧᱩᱛᱩᱢ ᱛᱮ ᱡᱟᱦᱟᱸ ᱪᱷᱚᱞᱚᱱᱟ ᱦᱩᱭᱩᱜ ᱠᱟᱱᱟ, ᱟᱵᱚ ᱧᱩᱛᱩᱢ ᱛᱮ ᱡᱟᱦᱟᱸ ᱵᱚᱧᱪᱚᱱᱟ ᱦᱩᱭᱩᱜ ᱠᱟᱱᱟ, ᱟᱵᱚ ᱧᱩᱛᱩᱢ ᱛᱮ ᱡᱟᱦᱟᱸ ᱴᱟᱠᱟ ᱯᱚᱭᱥᱟ ᱟᱹᱛᱷᱟᱹᱲᱤ ᱠᱷᱚᱨᱪᱟᱜ ᱠᱟᱱᱟ, ᱥᱚᱴᱷᱤᱠ ᱡᱟᱭᱜᱟ ᱨᱮ ᱵᱟᱝ ᱠᱷᱚᱨᱪᱟ ᱠᱟᱛᱮ, ᱚᱱᱟ ᱫᱚ ᱡᱟᱛᱮ ᱟᱞᱚ ᱦᱩᱭᱩᱜ ᱢᱟ, ᱱᱚᱣᱟ ᱞᱟᱹᱜᱤᱫ ᱛᱮ ᱛᱤᱦᱤᱧ ᱱᱚᱣᱟ ᱯᱨᱳᱜᱨᱟᱢ, ᱥᱚᱨᱠᱟᱨᱟᱜ ᱡᱟᱦᱟᱸ ᱯᱨᱳᱜᱨᱟᱢ, ᱱᱚᱣᱟ ᱵᱚᱭᱠᱚᱴ ᱢᱮᱱ ᱥᱚᱫᱚᱨ ᱦᱩᱭᱩᱜ ᱠᱟᱱᱟ᱾ ᱡᱟᱦᱟᱸ ᱫᱚ ᱛᱤᱦᱤᱧ ᱟᱹᱰᱤ ᱩᱛᱟᱹᱨ ᱴᱟᱠᱟ ᱯᱚᱭᱥᱟ ᱵᱤᱵᱷᱤᱱᱱᱚ ᱠᱷᱟᱛ ᱨᱮ, ᱢᱮᱱᱫᱚ ᱱᱚᱜᱼᱚᱭ 9 ᱟᱜᱚᱥᱴ ᱨᱮ ᱡᱟᱦᱟᱸ ᱦᱩᱭᱩᱜ ᱠᱟᱱᱟ, ᱱᱚᱰᱮ ᱛᱩᱢᱫᱟᱜ ᱴᱟᱢᱟᱠ, ᱛᱟᱨᱯᱚᱨᱮ ᱱᱩᱠᱩ ᱥᱤᱢ ᱦᱚᱯᱚᱱ ᱠᱚ ᱱᱩᱠᱩ ᱮᱢ ᱠᱟᱛᱮ, ᱱᱚᱣᱟ ᱠᱚᱫᱚ ᱯᱷᱟᱞᱛᱩ ᱚᱯᱚᱪᱚᱭ ᱜᱮ᱾ ᱚᱨᱛᱷᱟᱛ ᱱᱤᱭᱟᱹ ᱠᱚ ᱴᱟᱠᱟ ᱯᱚᱭᱥᱟ ᱜᱮ ᱡᱩᱫᱤ ᱮᱰᱩᱠᱮᱥᱚᱱ ᱵᱷᱟᱜᱽ ᱨᱮ ᱟᱵᱚᱣᱟᱜ ᱡᱩᱫᱤ ᱠᱚ ᱪᱟᱹᱞᱩ ᱠᱮᱭᱟ, ᱮᱢ ᱠᱮᱭᱟ ᱠᱚ, ᱛᱟᱦᱚᱞᱮ ᱠᱷᱟᱱ ᱟᱹᱫᱤᱵᱟᱹᱥᱤ ᱠᱚᱣᱟᱜ ᱟᱹᱰᱤᱜᱟᱱ ᱩᱱᱱᱚᱭᱚᱱ ᱦᱩᱭ ᱫᱟᱲᱮᱭᱟᱜᱼᱟ, ᱦᱟᱯᱮᱱ ᱫᱤᱱ ᱨᱮ ᱥᱤᱠᱷᱱᱟᱹᱛ ᱛᱮᱠᱚ ᱞᱟᱦᱟ ᱫᱟᱲᱮ ᱠᱮᱭᱟ᱾ ᱮᱵᱚᱝ ᱡᱟᱦᱟᱸ ᱯᱷᱮᱠ ST ᱫᱚ ᱦᱩᱭᱩᱜ ᱠᱟᱱ, ᱚᱱᱟ ᱯᱷᱮᱠ ST ᱨᱮᱭᱟᱜ ᱫᱤᱨᱜᱷᱚᱥᱛᱷᱟᱭᱤ ᱢᱤᱫᱴᱮᱱ ᱯᱚᱨᱤᱠᱚᱞᱯᱚᱱᱟ ᱥᱮ ᱯᱚᱫᱚᱠᱷᱮᱯ ᱥᱚᱨᱠᱟᱨ ᱯᱟᱦᱴᱟ ᱠᱷᱚᱱᱟᱜ ᱵᱟᱝ ᱧᱮᱞᱚᱜᱚᱜ ᱠᱟᱱᱟ᱾ ᱱᱚᱣᱟ ᱠᱚ ᱟᱹᱰᱤ ᱩᱛᱟᱹᱨ ᱵᱤᱥᱚᱭ ᱥᱟᱢᱟᱝ ᱠᱟᱛᱮ ᱜᱮ ᱛᱤᱦᱤᱧ ᱱᱚᱰᱮ ᱯᱨᱮᱥ ᱠᱞᱟᱵᱽ ᱨᱮ ᱦᱮᱡ ᱦᱩᱭ ᱞᱮᱱᱟ᱾ ᱟᱵᱚᱣᱟᱜ ᱫᱩᱠ ᱨᱮᱭᱟᱜ ᱠᱟᱛᱷᱟ, ᱟᱵᱚᱣᱟᱜ ᱦᱟᱹᱥᱩ ᱨᱮᱭᱟᱜ ᱠᱟᱛᱷᱟ ᱥᱚᱨᱠᱟᱨ ᱴᱷᱮᱱ ᱥᱮ ᱫᱤᱥᱚᱢ ᱦᱚᱲ ᱴᱷᱮᱱ ᱥᱮᱴᱮᱨ ᱦᱚᱪᱚ ᱞᱟᱹᱜᱤᱫ ᱱᱚᱣᱟ ᱯᱨᱮᱥ ᱢᱤᱴ ᱥᱟᱹᱛ ᱥᱟᱯᱲᱟᱣ ᱦᱩᱭ ᱞᱮᱱᱟ᱾ ᱮᱠᱫᱚᱢ ᱟᱵᱚ ᱵᱚᱱ ᱵᱟᱰᱟᱭᱟ, ᱡᱟᱦᱟᱸ ᱫᱤᱞᱤᱯ ᱠᱤᱥᱠᱩ ᱜᱚᱢᱠᱮᱭ ᱞᱟᱹᱭ ᱠᱮᱜᱼᱟ, ᱡᱟᱦᱟᱸ ᱫᱚ ᱥᱟᱹᱨᱤ ᱜᱮᱛᱚ, ᱡᱟᱦᱟᱸ ᱫᱤᱨᱜᱷᱚ ᱫᱤᱱ ᱵᱚᱱ ᱧᱮᱞ ᱟᱠᱟᱫ ᱵᱤᱥᱥᱚ ᱟᱹᱫᱤᱵᱟᱹᱥᱤ ᱫᱤᱵᱚᱥ 9 ᱟᱜᱚᱥᱴ, ᱥᱩᱫᱷᱩ ᱵᱷᱟᱨᱚᱛ ᱵᱚᱨᱥᱚ ᱫᱚ ᱵᱟᱝ, ᱫᱤᱥᱚᱢ ᱨᱮᱭᱟᱜ ᱟᱹᱰᱤᱜᱟᱱ ᱫᱤᱥᱚᱢ ᱨᱮ ᱱᱚᱣᱟ ᱠᱚ ᱢᱟᱱᱟᱣᱟ᱾ ᱪᱮᱫᱟᱜ ᱥᱮ ᱱᱚᱣᱟ ᱫᱚ ᱵᱷᱟᱨᱚᱛ ᱥᱚᱨᱠᱟᱨ ᱫᱚ ᱥᱤᱠᱨᱤᱛᱤ ᱵᱟᱭ ᱮᱢ ᱟᱠᱟᱫᱼᱟ, ᱱᱚᱣᱟ ᱫᱚ ᱤᱭᱩᱱᱟᱭᱴᱮᱰ ᱱᱮᱥᱚᱱ ᱥᱤᱠᱨᱤᱛᱤ ᱮᱢ ᱟᱠᱟᱫᱼᱟ᱾ ᱚᱱᱟ ᱦᱤᱛᱚᱜ ᱚᱱᱟ ᱞᱮᱠᱟᱛᱮ ᱱᱚᱣᱟ ᱵᱤᱥᱥᱚ ᱟᱹᱫᱤᱵᱟᱹᱥᱤ ᱫᱤᱵᱚᱥ 9 ᱟᱜᱚᱥᱴ ᱵᱷᱟᱨᱚᱛ ᱫᱤᱥᱚᱢ ᱥᱟᱶᱛᱮ ᱟᱨᱦᱚᱸ ᱡᱟᱦᱟᱸ ᱛᱤᱱᱟᱹᱜ ᱫᱤᱥᱚᱢ ᱨᱮ ᱟᱹᱫᱤᱵᱟᱹᱥᱤ ᱠᱚ ᱢᱮᱱᱟᱜ ᱠᱚ, ᱱᱩᱠᱩᱣᱟᱜ ᱟᱹᱨᱤᱪᱟᱹᱞᱤ ᱵᱟᱧᱪᱟᱣ, ᱡᱟᱦᱟᱸ ᱛᱤᱱᱟᱹᱜ ᱟᱠᱚᱣᱟᱜ ᱤᱭᱟᱹ ᱠᱚ ᱢᱮᱱᱟᱜ ᱛᱟᱠᱚ, ᱟᱠᱚᱣᱟᱜ ᱱᱤᱭᱚᱢ ᱞᱮᱠᱪᱟᱨ ᱠᱚ ᱢᱮᱱᱟᱜ ᱛᱟᱠᱚ, ᱱᱚᱣᱟ ᱠᱚ ᱥᱟᱱᱟᱢᱟᱜ ᱡᱟᱦᱟᱸ ᱚᱫᱷᱤᱠᱟᱨ ᱢᱮᱱᱟᱜᱼᱟ, ᱢᱤᱫ ᱠᱟᱛᱷᱟ ᱛᱮ ᱞᱟᱹᱭ ᱠᱷᱟᱱ ᱟᱹᱫᱤᱵᱟᱹᱥᱤ ᱠᱚᱣᱟᱜ ᱡᱟᱦᱟᱸ ᱚᱫᱷᱤᱠᱟᱨ ᱵᱟᱧᱪᱟᱣ ᱨᱮᱭᱟᱜ ᱡᱟᱦᱟᱸ ᱢᱤᱫᱴᱟᱝ ᱥᱤᱠᱨᱤᱛᱤ ᱞᱮᱠᱟᱛᱮ ᱱᱚᱜᱼᱚᱭ ᱟᱹᱫᱤᱵᱟᱹᱥᱤ ᱫᱤᱵᱚᱥ ᱢᱤᱫᱴᱟᱝ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚ ᱢᱟᱱᱟᱣᱮᱫᱼᱟ᱾ ᱢᱮᱱᱠᱷᱟᱱ ᱩᱛᱛᱚᱨ ᱫᱤᱱᱟᱡᱽᱯᱩᱨ ᱥᱟᱶᱛᱮ ᱯᱚᱥᱪᱤᱢ ᱵᱟᱝᱞᱟ ᱥᱚᱨᱠᱟᱨ, ᱵᱤᱥᱮᱥ ᱠᱟᱛᱮ ᱞᱟᱹᱭ ᱜᱟᱱᱚᱜᱼᱟ, ᱯᱚᱥᱪᱤᱢ ᱵᱟᱝᱞᱟ ᱥᱚᱨᱠᱟᱨ ᱱᱮᱥ 2025 ᱥᱟᱹᱦᱤᱛ ᱨᱮ ᱵᱤᱥᱥᱚ ᱟᱹᱫᱤᱵᱟᱹᱥᱤ ᱫᱤᱵᱚᱥ 4 ᱢᱟᱦᱟ ᱢᱟᱱᱟᱣ ᱨᱮᱭᱟᱜ ᱥᱤᱠᱨᱤᱛᱤ ᱮᱢ ᱟᱠᱟᱫᱟ᱾ ᱟᱨ ᱱᱚᱰᱮ ᱜᱮ ᱟᱹᱫᱤᱵᱟᱹᱥᱤ ᱥᱚᱝᱜᱚᱴᱷᱚᱱ ᱡᱟᱦᱟᱸ ᱛᱤᱱᱟᱹᱜ ᱢᱮᱱᱟᱜᱼᱟ, ᱱᱩᱠᱩᱣᱟᱜ ᱢᱤᱫᱴᱟᱝ ᱠᱚ ᱟᱴᱠᱟᱨᱮᱜᱼᱟ, ᱵᱟᱝᱢᱟ ᱟᱹᱫᱤᱵᱟᱹᱥᱤ ᱩᱱᱱᱚᱭᱚᱱ ᱧᱩᱛᱩᱢ ᱛᱮ ᱡᱟᱦᱟᱸ ᱛᱤᱱᱟᱹᱜ ᱥᱚᱨᱠᱟᱨᱤ ᱞᱮᱠᱟᱛᱮ ᱡᱟᱦᱟᱸ ᱴᱟᱠᱟ ᱠᱚ ᱢᱮᱱᱟᱜᱼᱟ ᱥᱮ ᱩᱱᱠᱩᱣᱟᱜ ᱡᱟᱦᱟᱸ ᱛᱤᱱᱟᱹᱜ ᱵᱚᱨᱟᱫᱽᱫᱚ ᱢᱮᱱᱟᱜᱼᱟ, ᱱᱚᱣᱟ ᱢᱤᱫᱴᱟᱝ ᱯᱷᱟᱞᱛᱩ ᱡᱟᱭᱜᱟ ᱨᱮ ᱥᱮ ᱢᱤᱫᱴᱟᱝ ᱮᱴᱟᱜ ᱡᱟᱭᱜᱟ ᱨᱮ ᱚᱯᱚᱪᱚᱭ ᱦᱩᱭᱩᱜ ᱠᱟᱱᱟ᱾ ᱱᱩᱠᱩᱣᱟᱜ ᱢᱮᱱ ᱫᱟᱹᱵᱤ ᱡᱟᱦᱟᱸ ᱫᱚ ᱱᱚᱣᱟ ᱥᱚᱨᱠᱟᱨ ᱵᱟᱭ ᱟᱸᱡᱚᱢᱮᱜᱼᱟ᱾ ᱱᱩᱠᱩᱣᱟᱜ ᱫᱟᱹᱵᱤ ᱦᱩᱭᱩᱜ ᱠᱟᱱᱟ ᱡᱟᱦᱟᱸ ᱥᱤᱠᱠᱷᱟ ᱵᱮᱵᱚᱥᱛᱷᱟ ᱤᱫᱤ ᱠᱟᱛᱮᱫ ᱡᱟᱦᱟᱸ ᱛᱤᱱᱟᱹᱜ ᱥᱠᱩᱞ ᱠᱚᱨᱮ ᱱᱤᱛᱚᱜ ᱵᱚᱱ ᱧᱮᱞ ᱟᱠᱟᱫᱼᱟ, ᱥᱟᱱᱛᱟᱞᱤ ᱢᱤᱰᱤᱭᱟᱢ ᱡᱟᱦᱟᱸ ᱛᱤᱱᱟᱹᱜ ᱥᱠᱩᱞ ᱢᱮᱱᱟᱜᱼᱟ ᱩᱛᱛᱚᱨ ᱫᱤᱱᱟᱡᱽᱯᱩᱨ ᱥᱟᱶᱛᱮ ᱜᱚᱴᱟ ᱯᱚᱥᱪᱤᱢ ᱵᱟᱝᱞᱟ ᱨᱮ ᱥᱠᱩᱞ ᱢᱮᱱᱟᱜ ᱠᱷᱟᱱ ᱯᱚᱨᱤᱠᱟᱴᱷᱟᱢᱳ ᱵᱟᱹᱱᱩᱜᱼᱟ, ᱦᱚᱭᱛᱳ ᱚᱠᱟ ᱠᱚ ᱥᱠᱩᱞ ᱨᱮ ᱢᱟᱪᱮᱫ ᱵᱟᱹᱱᱩᱜ ᱠᱚᱣᱟ᱾ ᱱᱚᱣᱟ ᱠᱚ ᱤᱫᱤ ᱠᱟᱛᱮ ᱱᱩᱠᱩᱣᱟᱜ ᱫᱟᱹᱵᱤ ᱛᱟᱦᱮᱸ ᱠᱟᱱᱟ ᱡᱮ ᱡᱟᱦᱟᱸ ᱠᱚ ᱥᱠᱩᱞ ᱨᱮ ᱢᱟᱪᱮᱫ ᱵᱟᱹᱱᱩᱜ ᱠᱚᱣᱟ, ᱱᱚᱣᱟ ᱠᱚ ᱥᱠᱩᱞ ᱨᱮ ᱢᱟᱪᱮᱫ ᱡᱟᱛᱮ ᱱᱤᱭᱳᱜᱽ ᱦᱩᱭᱩᱜ ᱢᱟ, ᱟᱨ ᱚᱱᱟ ᱠᱚ ᱦᱚᱛᱮᱡ ᱛᱮᱜᱮ ᱥᱚᱨᱠᱟᱨᱟᱜ ᱴᱟᱠᱟ ᱫᱚ ᱢᱤᱫᱴᱟᱝ ᱥᱚᱴᱷᱤᱠ ᱡᱟᱭᱜᱟ ᱨᱮ ᱵᱮᱭᱚᱜ ᱢᱟ᱾ ᱢᱮᱱᱠᱷᱟᱱ ᱱᱩᱠᱩᱣᱟᱜ ᱠᱟᱛᱷᱟ ᱦᱩᱭᱩᱜ ᱠᱟᱱᱟ ᱥᱚᱨᱠᱟᱨᱟᱜ ᱮᱴᱟᱜ ᱮᱴᱟᱜ ᱡᱟᱭᱜᱟ ᱨᱮ ᱱᱤᱭᱟᱹ ᱟᱹᱛᱷᱟᱹᱣᱲᱤ ᱴᱟᱠᱟᱭ ᱠᱷᱚᱨᱚᱪᱮᱜᱼᱟ᱾ ᱱᱚᱣᱟ ᱠᱚ ᱤᱫᱤ ᱠᱟᱛᱮ ᱜᱮ ᱤᱭᱩᱱᱟᱭᱴᱮᱰ ᱯᱷᱳᱨᱟᱢ ᱛᱮᱦᱮᱧ ᱞᱮᱠᱟᱱ ᱫᱤᱱ ᱨᱮ ᱩᱛᱛᱚᱨ ᱫᱤᱱᱟᱡᱽᱯᱩᱨ ᱥᱟᱶᱛᱮ ᱜᱚᱴᱟ ᱯᱚᱥᱪᱤᱢ ᱵᱟᱝᱞᱟ ᱨᱮ ᱵᱤᱥᱥᱚ ᱟᱹᱫᱤᱵᱟᱹᱥᱤ ᱫᱤᱵᱚᱥ ᱱᱮᱥ ᱡᱮ ᱦᱩᱭᱩᱜᱼᱟ, ᱱᱮᱥ ᱠᱚ ᱵᱚᱭᱠᱚᱴ ᱟᱠᱟᱫᱼᱟ᱾ ᱢᱮᱱᱠᱷᱟᱱ ᱱᱚᱣᱟ ᱵᱚᱭᱠᱚᱴ ᱠᱟᱠᱩ, ᱟᱨᱚ ᱢᱤᱫᱴᱮᱱ ᱡᱤᱱᱤᱥ ᱤᱧ ᱠᱩᱞᱤ ᱢᱮᱭᱟ, ᱪᱮᱫᱟᱜ ᱥᱮ ᱱᱚᱣᱟ ᱵᱚᱭᱠᱚᱴ ᱥᱩᱫᱷᱩ ᱯᱨᱮᱥ ᱠᱚᱱᱯᱷᱟᱨᱮᱱᱥ ᱛᱟᱞᱟ ᱛᱮᱜᱮ ᱯᱮ ᱞᱟᱹᱭ ᱠᱮᱜᱼᱟ ᱥᱮ ᱟᱛᱳ ᱨᱮᱱ ᱦᱚᱲ ᱟᱵᱚ ᱵᱚᱱ ᱧᱮᱞ ᱠᱟᱜᱼᱟ, ᱱᱤᱛᱚᱜ ᱡᱩᱫᱤ ᱵᱚᱱ ᱧᱮᱞ ᱞᱮᱠᱷᱟᱱ ᱥᱚᱨᱠᱟᱨ ᱴᱷᱮᱱ ᱢᱟᱱᱤ ᱯᱟᱣᱟᱨ ᱢᱮᱱᱟᱜᱼᱟ ᱥᱮ ᱟᱹᱰᱤ ᱠᱤᱪᱷᱩ ᱥᱚᱨᱠᱟᱨ ᱥᱩᱵᱤᱫᱷᱟ ᱮᱢᱟᱣ ᱠᱚᱣᱟ, ᱜᱟᱹᱰᱤ ᱠᱚᱛᱮ ᱦᱚᱭᱛᱳ ᱞᱟᱫᱮ ᱠᱟᱛᱮ ᱤᱫᱤ ᱠᱮᱫ ᱠᱚᱣᱟ, ᱛᱟᱦᱚᱞᱮ ᱱᱚᱰᱮ ᱟᱛᱳ ᱦᱚᱲ ᱠᱚ ᱪᱟᱞᱟᱣ ᱞᱮᱱᱠᱷᱟᱱ ᱥᱚᱨᱠᱟᱨᱟᱜ ᱯᱨᱳᱜᱨᱟᱢ ᱢᱟ ᱦᱩᱭᱩᱜ ᱜᱮ, ᱛᱟᱦᱚᱞᱮ ᱱᱚᱣᱟ ᱤᱫᱤ ᱠᱟᱛᱮ ᱟᱯᱮ ᱟᱛᱳ ᱥᱮᱱᱟᱜ ᱯᱨᱚᱪᱟᱨ, ᱢᱟᱱᱮ ᱱᱤᱭᱟᱹ ᱠᱚ ᱤᱫᱤ ᱠᱟᱛᱮ ᱯᱮ ᱥᱟᱵ ᱠᱟᱜᱼᱟ ᱥᱮ ᱵᱟᱝ ᱡᱟᱦᱟᱱᱟᱜ ᱠᱟᱹᱢᱤ ᱦᱚᱨᱟ? ᱮᱠᱫᱚᱢ ᱟᱹᱰᱤ ᱱᱟᱯᱟᱭ ᱠᱩᱠᱞᱤ᱾ ᱛᱤᱦᱤᱧ ᱡᱟᱦᱟᱸ United Forum of All Adivasi Organization ᱯᱟᱦᱴᱟ ᱠᱷᱚᱱ ᱡᱟᱦᱟᱸ ᱠᱟᱹᱢᱤ ᱦᱚᱨᱟ ᱥᱟᱯᱲᱟᱣ ᱠᱟᱱᱟ, ᱱᱚᱨᱛᱷ ᱵᱮᱝᱜᱚᱞ ᱨᱮ ᱛᱤᱦᱤᱧ ᱱᱚᱣᱟ ᱠᱚᱱᱯᱷᱟᱨᱮᱱᱥ ᱦᱩᱭᱱᱟ, ᱛᱤᱦᱤᱧ ᱜᱮ ᱥᱟᱶ ᱥᱟᱶᱛᱮ ᱟᱨᱦᱚᱸ ᱫᱚᱠᱠᱷᱤᱱ ᱵᱚᱝᱜᱚ ᱨᱮᱦᱚᱸ ᱫᱩᱨᱜᱟᱯᱩᱨ ᱨᱮᱦᱚᱸ ᱦᱩᱭᱩᱜ ᱠᱟᱱᱟ᱾ ᱚᱱᱟ ᱥᱟᱶ ᱥᱟᱶᱛᱮ ᱵᱤᱥᱮᱥ ᱠᱟᱭᱛᱮ ᱡᱟᱦᱟᱸ ᱫᱚ ᱟᱛᱳ ᱚᱲᱟᱜ ᱨᱮᱱ ᱟᱵᱚᱨᱮᱱ ᱵᱚᱠᱚ ᱵᱚᱭᱦᱟ ᱥᱮ ᱜᱚ ᱵᱟᱵᱟ ᱢᱮᱱᱟᱜ ᱠᱚᱫᱚ, ᱱᱩᱠᱩ ᱱᱟᱦᱟᱜ ᱠᱚ ᱥᱟᱜᱟᱲ ᱤᱫᱤ ᱠᱚᱣᱟ, ᱱᱚᱣᱟ ᱫᱚ ᱮᱠᱫᱚᱢ ᱵᱟᱥᱛᱚᱵ ᱠᱟᱛᱷᱟ ᱠᱟᱱᱟ᱾ ᱛᱚᱵᱮ ᱱᱩᱠᱩ ᱠᱚᱦᱚᱸ ᱞᱟᱹᱭ ᱵᱩᱡᱷᱟᱹᱣ ᱨᱮᱭᱟᱜ ᱟᱞᱮ ᱞᱮ ᱠᱩᱨᱩᱢᱩᱴᱩᱭᱮᱫ ᱠᱟᱱᱟ, ᱡᱟᱦᱟᱸ ᱫᱚ ᱥᱳᱥᱟᱞ ᱢᱤᱰᱤᱭᱟ ᱞᱮ ᱵᱮᱵᱚᱦᱟᱨᱮᱫ ᱠᱟᱱᱟ, ᱚᱱᱟ ᱥᱟᱶ ᱥᱟᱶᱛᱮ ᱦᱮᱱᱰᱵᱤᱞ ᱡᱟᱦᱟᱸ ᱯᱨᱤᱱᱴ ᱢᱤᱰᱤᱭᱟ, ᱱᱚᱣᱟ ᱦᱚᱸ ᱟᱞᱮ ᱞᱮ ᱵᱮᱵᱚᱦᱟᱨᱮᱫ ᱠᱟᱱᱟ᱾ ᱟᱨ ᱡᱚᱛᱚ ᱥᱚᱝᱜᱚᱴᱷᱚᱱ, ᱯᱨᱟᱭ 50ᱴᱤ ᱥᱚᱝᱜᱚᱴᱷᱚᱱ ᱱᱚᱣᱟ ᱤᱭᱩᱱᱟᱭᱴᱮᱰ ᱥᱟᱶᱛᱮ ᱡᱩᱠᱛᱚ ᱢᱮᱱᱟᱜ ᱠᱚᱣᱟ᱾ ᱱᱩᱠᱩ ᱯᱨᱚᱛᱛᱮᱠᱴᱤ ᱥᱚᱝᱜᱚᱴᱷᱚᱱ ᱱᱮᱛᱨᱤᱛᱛᱚ ᱦᱚᱸ ᱟᱛᱳ ᱚᱲᱟᱜ ᱨᱮ ᱱᱚᱣᱟ ᱠᱚ ᱠᱩᱨᱩᱢᱩᱴᱩᱭᱮᱫ ᱠᱟᱱᱟ, ᱟᱵᱚᱨᱮᱱ ᱜᱚᱜᱚ ᱵᱟᱵᱟ, ᱟᱵᱚᱨᱮᱱ ᱫᱟᱹᱭ ᱵᱟᱹᱭ ᱢᱟᱹᱭ ᱛᱟᱠᱚ ᱱᱚᱣᱟ ᱠᱟᱛᱷᱟ ᱠᱚ ᱞᱟᱹᱭ ᱵᱩᱡᱷᱟᱹᱣ ᱟᱠᱚ ᱡᱮ ᱛᱤᱦᱤᱧ ᱫᱚ ᱟᱵᱚᱣᱟᱜ ᱡᱟᱦᱟᱸ ᱦᱚᱠ ᱨᱮᱭᱟᱜ ᱠᱟᱛᱷᱟ, ᱦᱚᱠ ᱨᱮᱭᱟᱜ ᱠᱟᱹᱢᱤ ᱵᱟᱝ ᱦᱩᱭ ᱠᱟᱛᱮ ᱟᱹᱛᱷᱟᱹᱣᱲᱤ ᱟᱵᱚᱣᱟᱜ ᱧᱩᱛᱩᱢ ᱠᱟᱛᱮ ᱴᱟᱠᱟ ᱯᱚᱭᱥᱟ ᱱᱚᱰᱮ ᱱᱚᱭ ᱪᱷᱚᱭᱚᱜ ᱠᱟᱱᱟ᱾ ᱱᱚᱣᱟ ᱡᱤᱱᱤᱥ, ᱱᱚᱣᱟ ᱠᱟᱛᱷᱟ ᱩᱱᱠᱩ ᱴᱷᱮᱱ ᱯᱩᱥᱴᱟᱹ ᱯᱩᱥᱴᱤ ᱟᱞᱮ ᱚᱲᱟᱜ ᱚᱲᱟᱜ ᱥᱮ ᱟᱛᱳ ᱟᱛᱳ ᱚᱱᱟ ᱥᱟᱝᱜᱚᱴᱷᱚᱱᱤᱠ ᱵᱷᱟᱵᱮ ᱚᱱᱟ ᱞᱟᱹᱭ ᱯᱟᱥᱱᱟᱣ ᱨᱮᱭᱟᱜ ᱠᱚᱨᱢᱚᱥᱩᱪᱤ ᱟᱞᱮᱭᱟᱜ ᱞᱮᱛᱟᱲ ᱛᱚᱸᱜᱮ ᱢᱮᱱᱟᱜᱼᱟ᱾ ᱮᱠᱫᱚᱢ᱾ ᱟᱨ ᱢᱤᱫᱴᱮᱡ ᱡᱟᱦᱟᱸ ᱞᱮᱠᱟ ᱟᱢ ᱯᱳᱭᱞᱳ ᱨᱮᱜᱮᱢ ᱞᱟᱹᱭ ᱠᱮᱜᱼᱟ, ᱡᱟᱦᱟᱸ ᱫᱚ ᱨᱟᱡᱽᱡᱚ ᱥᱚᱨᱠᱟᱨ ᱵᱤᱵᱷᱤᱱᱱᱚ ᱟᱹᱫᱤᱵᱟᱹᱥᱤ ᱥᱚᱝᱜᱚᱴᱷᱚᱱ ᱩᱛᱛᱚᱨ ᱫᱤᱱᱟᱡᱽᱯᱩᱨ ᱥᱟᱶᱛᱮ ᱥᱮ ᱯᱚᱥᱪᱤᱢ ᱵᱟᱝᱞᱟ ᱨᱮᱵᱚᱱ ᱧᱮᱞ ᱞᱮᱠᱷᱟᱱ ᱫᱤᱨᱜᱷᱚ ᱫᱤᱱ ᱠᱷᱚᱱ ᱢᱤᱫᱴᱟᱝ ᱰᱮᱯᱩᱴᱮᱥᱚᱱ ᱮᱢ ᱛᱟᱞᱟᱛᱮ ᱵᱟᱨ ᱵᱟᱨ ᱫᱟᱹᱵᱤ ᱨᱟᱠᱟᱵ ᱟᱠᱟᱱᱟ ᱡᱮ ᱯᱷᱮᱠ ᱮᱥᱴᱤ ᱯᱚᱥᱪᱤᱢ ᱵᱟᱝᱞᱟ ᱨᱮ ᱵᱟᱲᱵᱟᱲᱟᱱᱛᱚ ᱢᱮᱱᱫᱚ ᱟᱹᱰᱤ ᱠᱟᱡᱟᱠ ᱠᱚ ᱵᱟᱹᱲᱛᱤ ᱪᱟᱞᱟᱜ ᱠᱟᱱᱟ᱾ ᱢᱮᱱᱠᱷᱟᱱ ᱮᱱᱛᱮ ᱨᱮᱦᱚᱸ ᱱᱚᱣᱟ ᱨᱮᱭᱟᱜ ᱥᱚᱞᱦᱮ ᱥᱮ ᱱᱚᱣᱟ ᱨᱮᱭᱟᱜ ᱚᱠᱟ ᱠᱷᱚᱱ ᱮᱥᱴᱤ, ᱯᱷᱮᱠ ᱮᱥᱴᱤ ᱠᱚ ᱵᱟᱦᱟᱞᱚᱜ ᱠᱟᱱᱟ, ᱱᱚᱣᱟ ᱨᱮᱭᱟᱜ ᱨᱮᱦᱮᱫ ᱱᱤᱛ ᱦᱚᱸ ᱪᱮᱫᱟᱜ ᱵᱟᱝ ᱪᱟᱵᱟᱜ ᱠᱟᱱᱟ ᱯᱚᱥᱪᱤᱢ ᱵᱟᱝᱞᱟ ᱨᱮ? ᱱᱚᱣᱟ ᱠᱚ ᱤᱫᱤ ᱠᱟᱛᱮ ᱱᱩᱠᱩᱣᱟᱜ ᱯᱳᱭᱞᱳ ᱠᱷᱚᱱ ᱜᱮ ᱚᱵᱷᱤᱡᱳᱜᱽ ᱢᱮᱱᱟᱜ ᱟᱠᱟᱫᱟ᱾ ᱢᱮᱱᱠᱷᱟᱱ ᱱᱚᱣᱟ ᱤᱫᱤ ᱠᱟᱛᱮ ᱜᱮ ᱟᱨᱦᱚᱸ ᱵᱟᱰᱟᱭ ᱨᱮᱭᱟᱜ ᱤᱧ ᱠᱩᱨᱩᱢᱩᱴᱩᱭᱟ ᱡᱮ ᱱᱚᱜᱼᱚᱭ ᱡᱮ ᱯᱷᱮᱠ ᱮᱥᱴᱤ ᱤᱫᱤ ᱠᱟᱛᱮ ᱟᱯᱮ ᱵᱤᱵᱷᱤᱱᱱᱚ ᱵᱟᱨ ᱥᱚᱨᱠᱟᱨᱤ ᱫᱚᱯᱛᱚᱨ ᱯᱮ ᱟᱹᱪᱩᱨ ᱟᱠᱟᱫᱼᱟ, ᱦᱤᱥᱟᱹᱵ ᱵᱟᱹᱱᱩᱜᱼᱟ ᱛᱤᱱᱟᱹᱜ ᱵᱟᱨ ᱯᱮ ᱟᱹᱪᱩᱨ ᱟᱠᱟᱫᱼᱟ, ᱢᱮᱱᱠᱷᱟᱱ ᱮᱱᱛᱮ ᱨᱮᱦᱚᱸ ᱚᱠᱟ ᱠᱷᱚᱱ ᱯᱷᱮᱠ ᱮᱥᱴᱤ ᱠᱚ ᱵᱟᱦᱟᱞᱚᱜ ᱠᱟᱱᱟ? ᱱᱤᱛᱚᱜ ᱵᱚᱱ ᱧᱮᱞ ᱞᱮᱠᱷᱟᱱ ᱡᱟᱦᱟᱸ ᱛᱤᱱᱟᱹᱜ ᱜᱮ ᱥᱚᱨᱠᱟᱨᱤ ᱵᱷᱟᱵᱮ ᱢᱟᱱᱮ ᱞᱟᱹᱴᱩ ᱞᱟᱹᱴᱩ ᱪᱟᱹᱠᱨᱤ ᱢᱮᱱᱟᱜᱼᱟ, ᱚᱱᱟ ᱥᱟᱱᱟᱢ ᱠᱚᱨᱮ ᱯᱷᱮᱠ ᱮᱥᱴᱤ ᱠᱚ ᱵᱚᱞᱚᱜ ᱠᱟᱱᱟ᱾ ᱞᱟᱦᱟ ᱨᱮᱵᱚᱱ ᱧᱮᱞᱮᱫ ᱠᱟᱱ ᱛᱟᱦᱮᱱᱟ ᱠᱷᱟᱛᱩᱱ, ᱵᱮᱜᱚᱢ ᱱᱩᱠᱩ ᱠᱚ ᱛᱟᱦᱮᱸ ᱠᱟᱱᱟ, ᱢᱮᱱᱠᱷᱟᱱ ᱱᱤᱛᱚᱜ ᱵᱮᱱᱟᱨᱡᱤ, ᱪᱟᱴᱟᱨᱡᱤ, ᱢᱩᱠᱷᱟᱨᱡᱤ ᱱᱩᱠᱩ ᱦᱚᱸᱠᱚ ᱵᱚᱞᱚᱜ ᱠᱟᱱᱟ᱾ ᱱᱚᱣᱟ ᱤᱫᱤ ᱠᱟᱛᱮ ᱪᱮᱫ ᱞᱮᱠᱟ? ᱱᱚᱣᱟ ᱫᱚ ᱮᱠᱪᱩᱭᱮᱞᱤ ᱟᱹᱰᱤ ᱵᱟᱹᱲᱤᱡ ᱦᱩᱭᱩᱜ ᱠᱟᱱᱟ, ᱠᱟᱨᱚᱱ ᱛᱮᱦᱮᱧ ᱟᱵᱚ ᱵᱚᱱ ᱧᱮᱞ ᱞᱮᱠᱷᱟᱡ ᱟᱵᱚᱣᱟᱜ ᱦᱚᱠ ᱟᱹᱭᱫᱟᱹᱨ ᱡᱟᱦᱟᱸ ᱮᱥᱴᱤ ᱥᱟᱨᱴᱤᱯᱷᱤᱠᱮᱴ ᱱᱚᱣᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱦᱚᱲ ᱤᱥᱩ ᱠᱟᱛᱮ ᱟᱵᱚᱣᱟᱜ ᱦᱚᱠ ᱟᱹᱭᱫᱟᱹᱨ ᱡᱟᱦᱟᱸ ᱥᱠᱩᱞ, ᱠᱚᱞᱮᱡᱽ, ᱡᱩᱢᱤ ᱡᱟᱭᱜᱟ ᱥᱮᱫ ᱛᱮᱦᱚᱸ ᱟᱵᱚ ᱠᱚ ᱵᱚᱧᱪᱤᱛᱚᱭᱮᱫ ᱵᱚᱱᱟ᱾ ᱠᱟᱨᱚᱱ ᱱᱚᱣᱟ ᱫᱚ ᱟᱹᱰᱤ ᱫᱩᱠ ᱨᱮᱭᱟᱜ ᱵᱤᱥᱚᱭ᱾ ᱱᱚᱣᱟ ᱠᱚ ᱠᱟᱹᱢᱤ ᱦᱚᱨᱟ ᱵᱟᱝ ᱥᱟᱨ ᱥᱟᱹᱜᱩᱱ ᱠᱷᱟᱹᱛᱤᱨ ᱛᱮ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱟᱵᱚᱨᱮᱱ ᱫᱤᱞᱤᱯ ᱠᱤᱥᱠᱩ ᱜᱚᱢᱠᱮᱭ ᱞᱟᱹᱭ ᱠᱮᱫ ᱛᱟᱵᱚᱱᱟ ᱡᱮ ᱱᱚᱣᱟ ᱠᱚ ᱠᱟᱹᱢᱤ ᱦᱚᱨᱟ ᱵᱟᱝ ᱟᱜᱟᱣ ᱠᱟᱛᱮ ᱩᱱᱤ ᱵᱤᱥᱥᱚ ᱟᱹᱫᱤᱵᱟᱹᱥᱤ ᱪᱮᱛᱟᱱ ᱛᱮ ᱠᱳᱴᱤ ᱠᱳᱴᱤ ᱴᱟᱠᱟ ᱟᱵᱚ ᱯᱚᱥᱪᱤᱢ ᱵᱟᱝᱞᱟ ᱨᱮᱭ ᱠᱷᱚᱨᱚᱪᱮᱫ ᱠᱟᱱᱟ᱾ ᱱᱚᱣᱟ ᱠᱷᱚᱨᱚᱪ ᱟᱞᱮ ᱤᱭᱩᱱᱟᱭᱴᱮᱰ ᱯᱷᱳᱨᱟᱢ ᱠᱷᱚᱱ ᱵᱟᱞᱮ ᱢᱟᱱᱟᱣ ᱫᱟᱲᱮᱭᱟᱜ ᱠᱟᱱᱟ, ᱱᱚᱝᱠᱟ ᱞᱮ ᱢᱚᱱᱮᱭᱮᱫ ᱠᱟᱱᱟ᱾ ᱚᱱᱟ ᱠᱷᱟᱹᱛᱤᱨ ᱛᱮ ᱛᱮᱦᱮᱧ ᱜᱚᱴᱟ ᱯᱚᱥᱪᱤᱢ ᱵᱟᱝᱞᱟ ᱡᱩᱲᱮ ᱟᱞᱮ ᱤᱭᱩᱱᱟᱭᱴᱮᱰ ᱯᱷᱳᱨᱟᱢ ᱚᱞ ᱟᱹᱫᱤᱵᱟᱹᱥᱤ ᱯᱟᱦᱴᱟ ᱥᱮᱫ ᱠᱷᱚᱱ ᱛᱮᱦᱮᱧ ᱫᱚ ᱱᱚᱣᱟ ᱫᱚᱞᱮ ᱵᱚᱭᱠᱚᱴᱮᱫ ᱠᱟᱱᱟ᱾ ᱟᱪᱪᱷᱟ, ᱢᱤᱫᱴᱮᱡ ᱠᱟᱛᱷᱟ ᱵᱟᱨ ᱵᱟᱨ ᱜᱮ ᱨᱟᱠᱟᱵ ᱦᱤᱡᱩᱜᱼᱟ ᱡᱮ ᱟᱹᱫᱤᱵᱟᱹᱥᱤ ᱠᱚᱣᱟᱜ ᱚᱥᱛᱤᱛᱛᱚ ᱨᱚᱠᱠᱷᱟ, ᱢᱮᱱᱫᱚ ᱡᱟᱹᱛᱤ ᱥᱚᱛᱛᱟ ᱵᱟᱧᱪᱟᱣ ᱟᱨ ᱵᱤᱵᱷᱤᱱᱱᱚ ᱞᱮᱠᱟᱱ ᱞᱟᱹᱲᱦᱟᱹᱭ ᱢᱮᱱᱟᱜᱼᱟ᱾ ᱱᱚᱣᱟ ᱠᱤ ᱱᱚᱜᱼᱚᱭ ᱛᱮᱦᱮᱧ ᱵᱚᱱ ᱧᱮᱞ ᱞᱮᱠᱷᱟᱱ ᱵᱤᱥᱥᱚ ᱟᱹᱫᱤᱵᱟᱹᱥᱤ ᱫᱤᱵᱚᱥ ᱨᱮ ᱥᱮ ᱡᱟᱦᱟᱸ ᱛᱤᱱᱟᱹᱜ ᱜᱮ ᱥᱚᱨᱠᱟᱨ ᱯᱟᱦᱴᱟ ᱠᱷᱚᱱ ᱟᱹᱫᱤᱵᱟᱹᱥᱤ ᱠᱚ ᱤᱫᱤ ᱠᱟᱛᱮ ᱯᱨᱳᱜᱨᱟᱢ ᱦᱩᱭᱩᱜ ᱠᱟᱱ, ᱯᱨᱚᱛᱛᱮᱠ ᱵᱟᱨ ᱜᱮ ᱧᱮᱞ ᱟᱠᱟᱱᱟ ᱵᱤᱵᱷᱤᱱᱱᱚ ᱟᱛᱳ ᱠᱷᱚᱱ ᱦᱚᱲ ᱤᱫᱤ ᱠᱟᱛᱮ ᱥᱴᱮᱡᱽ ᱨᱮ ᱛᱩᱢᱫᱟᱜ ᱴᱟᱢᱟᱠ ᱠᱚ ᱮᱢᱟᱣ ᱠᱚᱣᱟ᱾ ᱱᱚᱣᱟ ᱯᱚᱫᱚᱠᱷᱮᱯ ᱢᱟᱱᱮ ᱛᱤᱱᱟᱹᱜ ᱥᱟᱹᱨᱤᱢ ᱢᱚᱱᱮᱭᱟ? ᱥᱟᱱᱟᱢ ᱠᱚ ᱡᱚᱦᱟᱨ᱾ ᱤᱧ ᱥᱚᱱᱟᱛᱚᱱ ᱢᱩᱨᱢᱩ, ᱤᱭᱩᱱᱟᱭᱴᱮᱰ ᱯᱷᱳᱨᱟᱢ ᱨᱮᱱ ᱥᱚᱫᱚᱥᱥᱚ ᱠᱟᱹᱱᱟᱹᱧ᱾ ᱛᱚ, ᱛᱮᱦᱮᱧ ᱱᱚᱰᱮ ᱯᱨᱮᱥ ᱠᱞᱟᱵᱽ ᱞᱮ ᱞᱟᱹᱭ ᱥᱟᱰᱮ ᱠᱮᱫᱟ ᱮᱵᱚᱝ ᱫᱤᱞᱤᱯ ᱜᱚᱢᱠᱮ ᱥᱮ ᱟᱨᱦᱚᱸ ᱡᱟᱦᱟᱸᱭ ᱠᱚ ᱞᱟᱹᱭ ᱠᱮᱫᱟ ᱡᱮ ᱢᱟᱨᱟᱝ ᱠᱟᱛᱷᱟ ᱦᱩᱭᱩᱜ ᱠᱟᱱᱟ ᱱᱚᱜᱼᱚᱭ ᱡᱮ ᱥᱚᱨᱠᱟᱨᱤ ᱯᱨᱳᱜᱨᱟᱢ 30ᱥᱮ ᱡᱩᱱᱮ ᱢᱮᱱ ᱥᱮ ᱵᱤᱥᱥᱚ ᱟᱹᱫᱤᱵᱟᱹᱥᱤ ᱫᱤᱵᱚᱥ 9 ᱟᱜᱚᱥᱴᱮ ᱢᱮᱱ, ᱡᱚᱛᱚ ᱨᱮᱜᱮ ᱱᱚᱰᱮ ᱢᱤᱫᱴᱮᱡ ᱥᱚᱨᱠᱟᱨ ᱯᱟᱦᱴᱟ ᱠᱷᱚᱱ ᱧᱮᱞᱚᱜ ᱠᱟᱱᱟ ᱡᱮ ᱦᱚᱲ ᱠᱚ ᱜᱟᱹᱦᱤ ᱠᱟᱛᱮ ᱟᱠᱚᱣᱟᱜ ᱠᱟᱛᱷᱟ ᱞᱟᱹᱭ ᱥᱚᱫᱚᱨ, ᱠᱤᱱᱛᱩ ᱚᱠᱟᱴᱟᱜ ᱩᱫᱽᱫᱮᱥᱥᱚ ᱞᱟᱹᱜᱤᱫ ᱛᱮᱦᱮᱧ 30ᱥᱮ ᱡᱩᱱ ᱢᱮᱱ ᱥᱮ ᱵᱤᱥᱥᱚ ᱟᱹᱫᱤᱵᱟᱹᱥᱤ ᱞᱟᱹᱜᱤᱫ ᱡᱮᱴᱟ ᱯᱨᱳᱜᱨᱟᱢ ᱥᱟᱯᱲᱟᱜ ᱠᱟᱱ, ᱚᱱᱟ ᱠᱟᱛᱷᱟ ᱫᱚ ᱚᱸᱰᱮ ᱫᱚ ᱵᱟᱠᱚ ᱜᱟᱞᱢᱟᱨᱟᱣ ᱮᱫᱟ᱾ ᱪᱮᱫᱟᱜ ᱢᱤᱫ ᱵᱟᱨ ᱫᱷᱚᱢ ᱚᱱᱟ ᱠᱚ ᱥᱚᱨᱠᱟᱨᱤ ᱯᱨᱳᱜᱨᱟᱢ ᱨᱮ ᱥᱮᱴᱮᱨ ᱦᱩᱭ ᱠᱟᱱᱟ, ᱮᱵᱚᱝ ᱚᱸᱰᱮ ᱧᱮᱞᱚᱜ ᱠᱟᱱᱟ ᱡᱮ ᱚᱱᱟ ᱠᱚ ᱯᱨᱳᱜᱨᱟᱢ ᱨᱮ ᱢᱮᱱᱞᱤ ᱟᱹᱫᱤᱵᱟᱹᱥᱤ ᱧᱩᱛᱩᱢ ᱛᱮ ᱴᱟᱠᱟ ᱫᱷᱟᱨᱡᱚᱜ ᱠᱟᱱᱟ᱾ ᱢᱤᱫᱴᱮᱡ ᱯᱨᱳᱜᱨᱟᱢ ᱨᱮ 5 ᱞᱟᱠᱷ, 10 ᱞᱟᱠᱷ ᱴᱟᱠᱟ ᱠᱚ ᱠᱷᱚᱨᱚᱪ ᱮᱫᱟ᱾ ᱟᱨ ᱛᱤᱦᱤᱧ ᱢᱟ ᱟᱨᱦᱚᱸ 4 ᱫᱤᱱ, 4 ᱢᱟᱦᱟ, ᱱᱤᱭᱟᱹ ᱥᱮᱨᱢᱟ ᱢᱟ 4 ᱫᱤᱱ ᱠᱚ ᱯᱟᱞᱚᱱᱟ ᱟᱨᱠᱤ᱾ ᱛᱟᱦᱚᱞᱮ ᱟᱹᱰᱤ ᱟᱨᱦᱚᱸ ᱮᱢᱚᱱ ᱴᱟᱠᱟ, ᱛᱤᱱᱟᱹᱜ ᱴᱟᱠᱟ ᱠᱷᱚᱨᱚᱪ ᱫᱚ ᱚᱱᱟ ᱦᱚᱸ ᱥᱚᱴᱷᱤᱠ ᱵᱷᱟᱵᱮ ᱵᱟᱠᱚ ᱞᱟᱹᱭ ᱮᱫᱟ᱾ ᱛᱚ ᱛᱤᱦᱤᱧ ᱱᱚᱰᱮ ᱧᱮᱞᱚᱜ ᱠᱟᱱᱟ ᱡᱮ ᱟᱹᱫᱤᱵᱟᱹᱥᱤ ᱠᱚ ᱮᱲᱮ ᱠᱚ ᱞᱮᱠᱟ ᱛᱩᱢᱫᱟᱜ ᱴᱟᱢᱟᱠ ᱠᱚ ᱮᱢᱟ ᱠᱚ ᱠᱟᱱᱟ, ᱥᱤᱢ ᱦᱚᱯᱚᱱ ᱠᱚ ᱮᱢᱟ ᱠᱚ ᱠᱟᱱᱟ᱾ ᱛᱚ ᱚᱱᱟ ᱠᱟᱛᱷᱟ ᱛᱤᱦᱤᱧ ᱯᱚᱨᱤᱥᱠᱟᱨ ᱵᱩᱡᱷᱟᱹᱜ ᱠᱟᱱᱟ ᱡᱮ ᱟᱵᱚ ᱛᱩᱢᱫᱟᱜ ᱴᱟᱢᱟᱠ ᱫᱚ ᱱᱟᱣᱟ ᱛᱮᱫᱚ ᱵᱟᱵᱚᱱ ᱨᱩᱭᱮᱫᱟ᱾ ᱥᱮᱫᱟᱭ ᱠᱷᱚᱱ ᱜᱮ ᱡᱟᱱᱟᱢ ᱦᱤᱞᱳᱜ ᱠᱚ ᱛᱩᱢᱫᱟᱜ ᱴᱟᱢᱟᱠ ᱯᱨᱚᱛᱛᱮᱠᱴᱟ ᱢᱟᱺᱡᱷᱤ ᱨᱮ, ᱯᱨᱚᱛᱛᱮᱠᱴᱟ ᱟᱛᱳ ᱨᱮ ᱢᱮᱱᱟᱜᱼᱟ᱾ ᱛᱤᱦᱤᱧ ᱚᱱᱟ ᱠᱚ ᱛᱩᱢᱫᱟᱜ ᱴᱟᱢᱟᱠ ᱵᱟᱝ ᱮᱢ ᱠᱟᱛᱮ ᱛᱤᱦᱤᱧ ᱩᱱᱠᱩ ᱡᱩᱫᱤ ᱥᱤᱠᱷᱱᱟᱹᱛ ᱵᱚᱱ ᱮᱢᱟ ᱠᱚᱣᱟ, ᱛᱤᱦᱤᱧ ᱩᱱᱠᱩ ᱞᱟᱹᱜᱤᱫ ᱡᱩᱫᱤ ᱥᱠᱩᱞ ᱠᱚᱞᱮᱡᱽ ᱠᱚᱵᱚᱱ ᱵᱮᱱᱟᱣᱟ, ᱥᱮ ᱦᱳᱥᱴᱮᱞ ᱠᱚᱵᱚᱱ ᱵᱮᱱᱟᱣᱟ, ᱥᱮ ᱚᱠᱟ ᱠᱚ ᱦᱳᱥᱴᱮᱞ ᱚᱱᱟ ᱠᱚᱵᱚᱱ ᱨᱟᱱᱤᱝᱟ, ᱩᱱᱠᱩ ᱥᱤᱠᱠᱷᱟ ᱨᱮ ᱡᱩᱫᱤ ᱵᱚᱱ ᱞᱟᱦᱟ ᱠᱚᱣᱟ, ᱛᱚᱵᱮ ᱜᱮ ᱩᱱᱠᱩ ᱠᱤᱱᱛᱩ ᱟᱠᱚᱣᱟᱜ ᱥᱚᱢᱟᱡᱽ, ᱟᱠᱚᱣᱟᱜ ᱤᱭᱟᱹ ᱠᱚ ᱵᱚᱫᱚᱞ ᱫᱟᱲᱮᱭᱟᱜᱼᱟ ᱠᱚ᱾ ᱟᱨ ᱥᱚᱢᱟᱡᱽ ᱵᱚᱫᱚᱞ ᱡᱩᱫᱤ ᱥᱚᱨᱠᱟᱨ ᱯᱟᱦᱴᱟ ᱠᱷᱚᱱ ᱢᱮᱱ ᱡᱚᱝ ᱠᱟᱱ ᱠᱷᱟᱡ, ᱛᱟᱦᱚᱞᱮ ᱯᱨᱚᱠᱨᱤᱛᱚ ᱥᱤᱠᱠᱷᱟ ᱞᱟᱹᱜᱤᱫ ᱡᱟᱹᱥᱛᱤ ᱡᱟᱛᱮ ᱱᱚᱡᱚᱨ ᱞᱟᱜᱟᱣ᱾ ᱮᱵᱚᱝ ᱱᱤᱛᱚᱝ ᱦᱚᱸ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱟᱛᱳ ᱴᱚᱞᱟ ᱠᱚᱨᱮ ᱱᱤᱛᱚᱜ ᱰᱟᱦᱟᱨ ᱵᱟᱝ ᱢᱚᱡᱟ, ᱟᱹᱫᱤᱵᱟᱹᱥᱤ ᱠᱚᱣᱟᱜ ᱴᱚᱞᱟ ᱨᱮ ᱧᱩᱛᱩᱢ ᱠᱚ ᱞᱟᱹᱭᱚᱜ ᱠᱟᱱᱟ ᱟᱹᱫᱤᱵᱟᱹᱥᱤ ᱠᱟᱱᱟ ᱠᱚ, ᱢᱮᱱᱠᱷᱟᱱ ᱩᱱᱠᱩᱣᱟᱜ ᱟᱛᱳ ᱚᱲᱟᱜ ᱠᱚᱨᱮ ᱡᱩᱫᱤ ᱩᱱᱠᱩᱣᱟᱜ ᱚᱲᱟᱜ ᱫᱩᱣᱟᱹᱨ ᱠᱚ, ᱩᱱᱠᱩᱣᱟᱜ ᱡᱤᱵᱚᱱ ᱡᱟᱛᱨᱟ ᱵᱚᱱ ᱧᱮᱞᱟ, ᱩᱱᱟᱹᱜ ᱱᱟᱪᱟᱨ, ᱩᱱᱟᱹᱜ ᱱᱟᱪᱟᱨ᱾ ᱪᱮᱫᱟᱜ? ᱚᱛᱷᱚᱪᱚ ᱩᱱᱠᱩᱣᱟᱜ ᱯᱨᱚᱪᱩᱨ ᱡᱚᱢᱤ ᱡᱟᱭᱜᱟ ᱢᱮᱱᱟᱜᱼᱟ, ᱱᱤᱛᱚᱜ ᱟᱠᱚᱣᱟᱜ ᱡᱚᱢᱤ ᱜᱮᱠᱚ ᱟᱫ ᱪᱟᱵᱟ ᱠᱮᱫᱟ ᱠᱚ, ᱵᱟᱠᱚ ᱨᱮᱠᱚᱨᱰ ᱫᱟᱲᱮᱭᱟᱜ ᱠᱟᱱᱟ ᱴᱷᱤᱠ ᱢᱚᱛᱚ᱾ ᱚᱛᱷᱚᱪᱚ ᱥᱚᱨᱠᱟᱨᱤ ᱚᱯᱷᱤᱥ ᱨᱮ ᱡᱚᱠᱷᱚᱱ ᱨᱮᱠᱚᱨᱰ ᱞᱟᱹᱜᱤᱫ ᱠᱚ ᱪᱟᱞᱟᱜ ᱠᱟᱱᱟ, ᱟᱹᱰᱤ ᱟᱭᱢᱟ ᱰᱷᱮᱨ ᱯᱚᱭᱥᱟ ᱠᱚ ᱠᱚᱭᱮᱫ ᱠᱚᱣᱟ ᱠᱚ᱾ ᱚᱛᱷᱚᱪᱚ ᱥᱚᱨᱠᱟᱨᱤ ᱵᱷᱟᱵᱮ ᱜᱷᱳᱥᱚᱱᱟ ᱢᱮᱱᱟᱜᱼᱟ, ᱡᱚᱢᱤ ᱨᱮᱠᱚᱨᱰ ᱨᱮ ᱡᱟᱦᱟᱱ ᱯᱚᱭᱥᱟ ᱵᱟᱝ ᱞᱟᱜᱟᱜᱼᱟ᱾ ᱛᱚ ᱱᱚᱣᱟ ᱠᱚ ᱵᱟᱭ ᱧᱮᱞ ᱮᱫᱟ, ᱢᱮᱱᱠᱷᱟᱱ ᱱᱚᱣᱟ ᱠᱚ ᱴᱟᱠᱟ ᱮᱴᱟᱜ ᱥᱮᱫ ᱛᱮᱭ ᱵᱮᱭ ᱮᱫᱟ᱾ ᱱᱚᱣᱟ ᱜᱮ ᱛᱤᱦᱤᱧ ᱫᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ ᱛᱤᱦᱤᱧ ᱱᱚᱣᱟ ᱯᱨᱚᱛᱤᱵᱟᱫ ᱞᱮᱠᱟᱛᱮ ᱛᱤᱦᱤᱧ ᱫᱚ ᱱᱚᱣᱟ ᱵᱚᱭᱠᱚᱴ ᱨᱮᱱᱟᱜ ᱰᱟᱠ ᱫᱚ ᱦᱩᱭᱩᱜ ᱠᱟᱱᱟ᱾ ᱥᱚᱨᱠᱟᱨ ᱩᱯᱨᱩᱢ ᱦᱚᱪᱚᱭ, ᱵᱩᱡᱷᱟᱹᱣ ᱦᱚᱪᱚᱭ ᱞᱟᱹᱜᱤᱫ ᱡᱮ ᱟᱞᱮ ᱫᱚ ᱟᱢᱨᱮᱱ ᱵᱤᱨᱳᱫᱷᱤ ᱫᱚᱞᱮ ᱵᱟᱝ ᱠᱟᱱᱟ, ᱢᱮᱱᱠᱷᱟᱱ ᱟᱞᱮᱭᱟᱜ ᱫᱟᱹᱵᱤ ᱫᱟᱵᱟ ᱯᱩᱨᱚᱱ ᱢᱮ, ᱟᱞᱮ ᱦᱚᱸ ᱢᱮᱱᱟᱜ ᱞᱮᱭᱟ ᱥᱟᱶᱛᱮ᱾ ᱢᱮᱱᱠᱷᱟᱱ ᱟᱞᱮᱭᱟᱜ ᱫᱟᱹᱵᱤ ᱫᱟᱵᱟ ᱵᱟᱢ ᱯᱩᱨᱚᱱ ᱞᱮᱠᱷᱟᱱ ᱟᱞᱮ ᱥᱟᱶᱛᱮ ᱵᱟᱹᱱᱩᱜ ᱞᱮᱭᱟ᱾ ᱱᱚᱣᱟ ᱠᱟᱛᱷᱟ ᱞᱟᱹᱭ ᱟᱸᱡᱚᱢᱟᱭ ᱞᱟᱹᱜᱤᱫ, ᱞᱟᱹᱭ ᱥᱮᱴᱮᱨᱟᱭ ᱞᱟᱹᱜᱤᱫ ᱛᱤᱦᱤᱧ ᱱᱚᱣᱟ ᱢᱤᱫᱴᱮᱡ ᱟᱞᱮ ᱱᱚᱣᱟ ᱥᱚᱢᱚᱭ ᱞᱮ ᱦᱟᱛᱟᱣ ᱠᱟᱜᱼᱟ᱾ ᱟᱨ ᱢᱤᱫᱴᱮᱡ ᱠᱟᱛᱷᱟᱢ ᱞᱟᱹᱭ ᱠᱮᱜᱼᱟ, ᱡᱟᱦᱟᱸ ᱫᱚ ᱰᱟᱦᱟᱨ ᱨᱮᱭᱟᱜ ᱠᱟᱛᱷᱟ᱾ ᱟᱹᱫᱤᱵᱟᱹᱥᱤ ᱮᱨᱤᱭᱟ ᱨᱮᱵᱚᱱ ᱧᱮᱞ ᱞᱮᱠᱷᱟᱱ ᱰᱟᱦᱟᱨ ᱜᱷᱟᱴ ᱥᱮ ᱡᱟᱦᱟᱸ ᱛᱤᱱᱟᱹᱜ ᱥᱤᱠᱠᱷᱟ ᱵᱮᱵᱚᱥᱛᱷᱟ ᱢᱟ ᱵᱟᱹᱱᱩᱜ ᱜᱮ, ᱩᱯᱚᱨᱚᱱᱛᱩ ᱡᱟᱦᱟᱸᱭ ᱞᱟᱹᱭ ᱠᱮᱜᱼᱟ ᱰᱟᱦᱟᱨ ᱨᱮᱭᱟᱜ ᱠᱟᱛᱷᱟ, ᱵᱟᱨ ᱯᱮ ᱫᱤᱱ ᱞᱟᱦᱟ ᱨᱮᱭᱟᱜ ᱪᱤᱛᱟᱹᱨ, ᱡᱟᱦᱟᱸ ᱫᱚ ᱢᱟᱞᱫᱟ ᱡᱮᱞᱟ ᱦᱚᱵᱤᱵᱽᱯᱩᱨ ᱨᱮᱭᱟᱜ ᱪᱤᱛᱟᱹᱨ ᱵᱚᱱ ᱧᱮᱞ ᱞᱮᱠᱷᱟᱱ, ᱡᱟᱦᱟᱸ ᱫᱚ ᱟᱹᱫᱤᱵᱟᱹᱥᱤ ᱚᱫᱽᱫᱷᱩᱥᱤᱛᱚ ᱮᱨᱤᱭᱟ ᱠᱟᱱᱟ, ᱟᱹᱫᱤᱵᱟᱹᱥᱤ ᱴᱨᱟᱭᱵᱮᱞ ᱮᱞᱟᱠᱟ ᱠᱟᱱᱟ, ᱢᱮᱱᱠᱷᱟᱱ ᱨᱤᱡᱟᱨᱵᱷᱮᱥᱚᱱ ᱢᱮᱱᱟᱜᱼᱟ᱾ ᱨᱤᱡᱟᱨᱵᱷᱮᱥᱚᱱ ᱠᱟᱛᱷᱟ ᱨᱮᱭᱟᱜ ᱚᱨᱛᱷᱚ ᱠᱟᱱᱟ ᱠᱟᱛᱷᱟᱡ ᱥᱚᱨᱠᱟᱨᱟᱜ ᱡᱟᱦᱟᱸ ᱛᱤᱱᱟᱹᱜ ᱵᱚᱨᱟᱫᱽᱫᱚᱜᱼᱟ, ᱚᱱᱟ ᱵᱚᱨᱟᱫᱽᱫᱚ ᱨᱮᱭᱟᱜ ᱞᱟᱦᱟᱨᱮ ᱠᱟᱹᱢᱤ ᱦᱩᱭᱩᱜᱼᱟ ᱟᱹᱫᱤᱵᱟᱹᱥᱤ ᱮᱨᱤᱭᱟ ᱨᱮ᱾ ᱢᱮᱱᱠᱷᱟᱱ ᱱᱤᱛᱚᱜ ᱚᱱᱟ ᱩᱱᱱᱚᱭᱚᱱ ᱨᱮᱭᱟᱜ ᱫᱤᱠ ᱠᱷᱚᱱ ᱥᱮ ᱩᱱᱱᱚᱭᱚᱱ ᱨᱮᱭᱟᱜ ᱪᱤᱛᱟᱹᱨ ᱟᱹᱫᱤᱵᱟᱹᱥᱤ ᱮᱞᱟᱠᱟ ᱨᱮ ᱵᱟᱥᱛᱚᱵ ᱨᱮ ᱵᱟᱝ ᱧᱮᱞᱚᱜ ᱠᱟᱱᱟ, ᱡᱟᱦᱟᱸ ᱫᱚ ᱚᱱᱟ ᱨᱮᱭᱟᱜ ᱵᱟᱥᱛᱚᱵ ᱩᱫᱟᱦᱚᱨᱚᱱ, ᱢᱟᱱᱮ ᱢᱟᱞᱫᱟ ᱡᱮᱞᱟ ᱨᱮᱭᱟᱜ ᱦᱚᱵᱤᱵᱽᱯᱩᱨ ᱵᱞᱚᱠ᱾ ᱱᱚᱣᱟ ᱫᱚ ᱥᱟᱹᱨᱤ ᱠᱟᱛᱷᱟ ᱜᱮ ᱢᱮᱱ ᱠᱟᱜᱼᱟ᱾ ᱛᱤᱦᱤᱧ ᱚᱱᱟ ᱫᱚ ᱢᱤᱫᱴᱮᱡ ᱵᱟᱨᱭᱟ ᱪᱤᱛᱟᱹᱨ ᱦᱚᱭᱛᱳ ᱵᱚᱱ ᱧᱮᱞ ᱮᱫᱟ, ᱡᱟᱦᱟᱸᱭ ᱯᱷᱮᱥᱵᱩᱠ ᱨᱮᱠᱚ ᱩᱫᱩᱜ ᱮᱫᱟ, ᱢᱮᱱᱠᱷᱟᱱ ᱱᱚᱝᱠᱟ ᱜᱮ ᱡᱩᱫᱤ ᱟᱞᱮ ᱥᱚᱝᱜᱚᱴᱷᱚᱱ ᱠᱷᱟᱹᱛᱤᱨ ᱛᱮ ᱵᱤᱵᱷᱤᱱᱱᱚ ᱟᱛᱳ ᱠᱚᱨᱮ ᱞᱮ ᱫᱟᱬᱟᱱ ᱠᱟᱱᱟ ᱥᱮ ᱟᱭᱢᱟ ᱱᱚᱝᱠᱟ ᱚᱠᱚᱭ ᱡᱟᱦᱟᱸᱭ ᱜᱮ ᱥᱟᱢᱟᱡᱤᱠ ᱥᱚᱝᱜᱚᱴᱷᱚᱱ ᱠᱚᱵᱚᱱ ᱠᱚᱨᱟᱣ ᱵᱟᱲᱟᱭᱮᱫᱟ ᱥᱮ ᱵᱚᱱ ᱧᱮᱞ ᱮᱫᱟ ᱡᱮ ᱟᱛᱳ ᱴᱚᱞᱟ ᱨᱮ ᱡᱚᱠᱷᱚᱱ ᱵᱚᱱ ᱪᱟᱞᱟᱜᱼᱟ, ᱡᱮ ᱱᱤᱛ ᱦᱚᱸ ᱮᱴᱟᱜ ᱠᱚ ᱡᱟᱹᱛ ᱨᱮᱱᱟᱜ ᱦᱚᱨ ᱰᱟᱦᱟᱨ ᱥᱮ ᱚᱲᱟᱜ ᱫᱩᱣᱟᱹᱨ ᱠᱚ ᱛᱤᱱᱟᱹᱜ ᱢᱚᱡᱽ ᱥᱟᱯᱷᱟ ᱥᱟᱹᱯᱷᱤ, ᱢᱮᱱᱠᱷᱟᱱ ᱟᱹᱫᱤᱵᱟᱹᱥᱤ ᱴᱚᱞᱟ ᱠᱚᱨᱮ ᱱᱤᱛ ᱦᱚᱸ ᱵᱚᱱ ᱧᱮᱞᱟ, ᱚᱸᱰᱮ ᱞᱟᱹᱜᱤᱫ ᱫᱚ ᱫᱷᱤᱨᱤ ᱦᱚᱸ ᱪᱟᱵᱟᱜ ᱠᱟᱱᱟ, ᱚᱸᱰᱮ ᱞᱟᱹᱜᱤᱫ ᱫᱚ ᱪᱮᱫ ᱠᱚ ᱢᱮᱱᱟ ᱜᱤᱛᱤᱞ ᱦᱚᱸ ᱵᱟᱹᱱᱩᱜᱼᱟ, ᱚᱸᱰᱮ ᱞᱟᱹᱜᱤᱫ ᱫᱚ ᱥᱤᱢᱮᱱᱴ ᱦᱚᱸ ᱵᱟᱹᱱᱩᱜᱼᱟ᱾ ᱛᱚ ᱚᱸᱰᱮ ᱞᱟᱹᱜᱤᱫ ᱫᱚ ᱡᱟᱦᱟᱱ ᱵᱚᱨᱟᱫᱽᱫᱚ ᱜᱮ ᱵᱟᱹᱱᱩᱜᱼᱟ, ᱠᱟᱜᱚᱡᱽ ᱠᱚᱞᱚᱢ ᱨᱮ ᱵᱚᱨᱟᱫᱽᱫᱚᱜ ᱠᱟᱱᱟ᱾ ᱢᱮᱱᱠᱷᱟᱱ ᱯᱨᱚᱛᱛᱮᱠᱴᱟ ᱯᱨᱚᱡᱮᱠᱴ ᱨᱮ, ᱯᱨᱚᱛᱛᱮᱠᱴᱟ ᱯᱨᱚᱠᱚᱞᱯᱚ ᱨᱮ ᱧᱮᱞᱚᱜᱼᱟ ᱡᱮ ᱟᱜᱮ ᱴᱨᱟᱭᱵᱮᱞ, ᱛᱟᱨᱯᱚᱨᱮ ᱦᱩᱭᱩᱜ ᱠᱟᱱᱟ ᱮᱴᱟᱜ ᱠᱚᱣᱟᱜ, SC, OBC ᱥᱮ ᱡᱮᱱᱟᱨᱮᱞ ᱨᱮᱱᱟᱜ ᱠᱟᱹᱢᱤ ᱦᱩᱭᱩᱜᱼᱟ᱾ ᱚᱠᱚᱭ ᱞᱟᱦᱟᱨᱮ ᱠᱟᱹᱢᱤ ᱦᱩᱭᱩᱜ ᱨᱮᱱᱟᱜ ᱠᱟᱛᱷᱟ, ᱩᱱᱠᱩ ᱜᱮ ᱛᱟᱭᱚᱢ ᱨᱮ ᱮᱠᱫᱚᱢ ᱟᱫᱚ ᱵᱚᱧᱪᱤᱛᱚᱜ ᱠᱟᱱᱟ ᱠᱚ᱾ ᱱᱚᱣᱟ ᱫᱚ ᱥᱟᱹᱨᱤ ᱠᱟᱛᱷᱟ ᱠᱟᱱᱟ᱾ ᱛᱮᱦᱮᱧ ᱱᱚᱣᱟ ᱠᱟᱛᱷᱟ ᱜᱮ ᱡᱩᱫᱤ ᱥᱚᱨᱠᱟᱨ ᱟᱡ ᱨᱮᱱ ᱚᱠᱚᱭ ᱠᱚ ᱱᱤᱨᱵᱟᱪᱤᱛᱚ ᱯᱨᱚᱛᱤᱱᱤᱫᱷᱤ ᱢᱮᱱᱟᱜ ᱠᱚᱣᱟ, ᱱᱩᱠᱩ ᱚᱱᱟ ᱠᱟᱛᱷᱟ ᱥᱚᱴᱷᱤᱠ ᱵᱷᱟᱵᱮ ᱚᱱᱟ ᱠᱚ ᱡᱟᱭᱜᱟ ᱨᱮ ᱵᱟᱠᱚ ᱤᱫᱤᱭᱮᱫᱟ, ᱮᱵᱚᱝ ᱡᱮ ᱯᱨᱚᱡᱮᱠᱴ ᱦᱚᱭᱛᱳ ᱠᱟᱜᱚᱡᱮ ᱠᱚᱞᱚᱢ ᱨᱮᱠᱚ ᱥᱟᱵ ᱮᱫᱟ ᱥᱮ ᱴᱟᱠᱟ ᱠᱚ ᱵᱚᱨᱟᱫᱽᱫᱚᱭᱮᱫᱟ, ᱠᱤᱱᱛᱩ ᱤᱢᱯᱞᱤᱢᱮᱱᱴᱮᱥᱚᱱ ᱡᱮᱴᱟ ᱠᱟᱹᱢᱤ ᱨᱮ ᱵᱟᱠᱚ ᱧᱮᱞ ᱦᱚᱪᱚᱭᱮᱫᱟ᱾ ᱱᱚᱣᱟ ᱠᱟᱨᱚᱱ ᱛᱮᱜᱮ ᱟᱵᱚ ᱱᱤᱛ ᱦᱚᱸ ᱥᱚᱢᱟᱡᱽ ᱟᱹᱰᱤ ᱛᱟᱭᱚᱢ ᱨᱮ ᱦᱮᱱᱟᱜ ᱵᱚᱱᱟ, ᱮᱵᱚᱝ ᱱᱚᱣᱟ ᱜᱮ ᱱᱤᱛᱚᱝ ᱨᱚᱲ ᱨᱮᱱᱟᱜ ᱥᱩᱡᱳᱜᱽ ᱦᱮᱡ ᱠᱟᱱᱟ᱾ ᱟᱹᱫᱤᱵᱟᱹᱥᱤ ᱠᱚ ᱟᱞᱚ ᱵᱚᱱ ᱛᱷᱤᱨ ᱛᱟᱦᱮᱱ ᱢᱟ, ᱡᱮ ᱱᱤᱛᱚᱝ ᱡᱟᱦᱟᱸᱭ ᱵᱚᱛᱚᱨ ᱵᱟᱝ ᱠᱟᱛᱮ ᱟᱵᱚᱣᱟᱜ ᱮᱞᱟᱠᱟ ᱨᱮ ᱡᱟ ᱠᱚ ᱫᱟᱹᱵᱤ ᱫᱟᱣᱟ ᱢᱮᱱᱟᱜᱼᱟ ᱥᱮ ᱚᱠᱟ ᱵᱚᱱ ᱧᱮᱞ ᱧᱟᱢᱮᱫ ᱠᱟᱱ, ᱢᱤᱫ ᱢᱟ ᱵᱟᱨ ᱵᱟᱨᱤᱧ ᱢᱮᱱᱮᱫ ᱠᱟᱱ, ᱚᱱᱟ ᱯᱷᱮᱠ ST ᱠᱟᱱᱟ ᱢᱟᱨᱟᱝ ᱡᱳᱲ ᱟᱵᱚ ᱥᱚᱢᱟᱡᱽ ᱛᱟᱭᱚᱢᱚᱜ ᱞᱟᱹᱜᱤᱫ ᱛᱮ᱾ ᱱᱚᱣᱟ ᱯᱷᱮᱠ ST ᱩᱰᱩᱝᱚᱜ ᱠᱟᱱᱟ ᱚᱠᱟ ᱠᱷᱚᱡ? ᱡᱟᱦᱟᱱ ᱠᱚᱢᱯᱤᱭᱩᱴᱟᱨ ᱫᱚᱠᱟᱱ ᱠᱷᱚᱡ ᱫᱚ ᱵᱟᱝ, ᱡᱟᱦᱟᱸᱭ ᱯᱟᱵᱽᱞᱤᱠ ᱥᱮᱠᱴᱟᱨ ᱠᱷᱚᱡ ᱦᱚᱸ ᱵᱟᱝ, ᱯᱩᱨᱟᱹᱯᱩᱨᱤ SDO, DM ᱟᱜ ᱫᱚᱯᱛᱚᱨ ᱠᱷᱚᱡ ᱩᱰᱩᱝᱚᱜ ᱠᱟᱱᱟ᱾ ᱛᱚ ᱚᱸᱰᱮ ᱡᱩᱫᱤ ᱟᱵᱚ ᱱᱚᱣᱟ ᱚᱱᱟ ᱵᱟᱵᱚᱱ ᱵᱚᱱᱫᱚ ᱫᱟᱲᱮ ᱠᱷᱟᱡ, ᱥᱚᱨᱠᱟᱨ ᱡᱩᱫᱤ ᱟᱵᱚᱣᱟᱜ ᱠᱟᱛᱷᱟ ᱵᱟᱭ ᱟᱸᱡᱚᱢ ᱠᱷᱟᱡ, ᱛᱟᱦᱚᱞᱮ ᱪᱤᱨᱚᱫᱤᱱ ᱜᱮ ᱱᱚᱝᱠᱟ ᱟᱵᱚ ᱵᱚᱧᱪᱤᱛᱚ ᱵᱚᱱ ᱛᱟᱦᱮᱱᱟ᱾ ᱮᱠᱫᱚᱢ, ᱟᱢ ᱞᱟᱹᱭ ᱠᱮᱜᱼᱟ, ᱱᱚᱰᱮ ᱢᱤᱫᱴᱟᱝ ᱠᱟᱛᱷᱟᱢ ᱞᱟᱹᱭ ᱠᱮᱜᱼᱟ, ᱟᱹᱰᱤ ᱢᱩᱞᱞᱚᱵᱟᱱ ᱠᱟᱛᱷᱟ, ᱡᱟᱦᱟᱸ ᱫᱚ ᱡᱚᱱᱚᱜᱚᱱ ᱦᱚᱛᱮᱛᱮ ᱡᱟᱦᱟᱸᱭ ᱱᱤᱨᱵᱟᱪᱤᱛᱚ ᱵᱤᱵᱷᱤᱱᱱᱚ ᱫᱚᱞ ᱨᱮᱱ ᱯᱨᱚᱛᱤᱱᱤᱫᱷᱤ ᱢᱮᱱᱟᱜ ᱠᱚᱣᱟ, ᱢᱮᱱᱫᱚ MLA, MP ᱠᱚᱣᱟᱜ ᱠᱟᱛᱷᱟ ᱥᱮ ᱟᱨᱦᱚᱸ ᱢᱮᱢᱵᱟᱨ ᱠᱚ ᱢᱮᱱᱟᱜ ᱠᱚᱣᱟ, ᱱᱩᱠᱩ ᱱᱚᱣᱟ ᱠᱚ ᱤᱫᱤ ᱠᱟᱛᱮ ᱠᱟᱛᱷᱟ ᱵᱟᱝ ᱠᱚ ᱨᱚᱲᱮᱜᱼᱟ᱾ ᱥᱟᱹᱨᱤᱜᱮ ᱱᱚᱣᱟ ᱫᱚ ᱢᱤᱫᱴᱟᱝ ᱟᱹᱰᱤ ᱫᱩᱠ ᱨᱮᱭᱟᱜ ᱠᱟᱛᱷᱟ ᱠᱟᱱᱟ, ᱪᱮᱫᱟᱜ ᱥᱮ ᱡᱟᱦᱟᱸ ᱛᱤᱱᱟᱹᱜ ᱡᱚᱱᱚᱯᱨᱚᱛᱤᱱᱤᱫᱷᱤ ᱢᱮᱱᱟᱜ ᱠᱚᱣᱟ, ST reserve seat ᱛᱮᱠᱚ ᱱᱤᱨᱵᱟᱪᱤᱛᱚ ᱟᱠᱟᱱᱟ, ᱱᱩᱠᱩ ᱠᱤᱱᱛᱩ ᱛᱮᱦᱮᱧ ᱟᱠᱚ ᱥᱚᱢᱟᱡᱽ ᱨᱮᱭᱟᱜ ᱠᱟᱛᱷᱟ ᱵᱟᱝ ᱠᱚ ᱞᱟᱹᱭᱮᱜᱼᱟ᱾ ᱢᱮᱱᱠᱷᱟᱱ ᱡᱟᱦᱟᱸ ᱞᱟᱹᱭ ᱨᱮᱭᱟᱜ ᱠᱟᱛᱷᱟ, ᱚᱱᱟ ᱫᱚ ᱵᱟᱝ ᱠᱚ ᱞᱟᱹᱭᱮᱜᱼᱟ᱾ ᱢᱮᱱᱠᱷᱟᱱ ᱩᱱᱠᱩ ᱢᱤᱫᱴᱟᱝ ᱫᱚᱞ ᱦᱚᱛᱮᱡ ᱛᱮᱠᱚ ᱯᱚᱨᱤᱪᱟᱞᱤᱛᱚᱜ ᱠᱟᱱᱟ, ᱚᱱᱟ ᱦᱚᱛᱮᱡ ᱛᱮ ᱯᱟᱞᱮᱱ ᱩᱱᱠᱩᱣᱟᱜ ᱵᱟᱝ ᱠᱚ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱚᱣᱟ ᱦᱟᱯᱮᱱ ᱫᱤᱱ ᱨᱮᱵᱚᱱ ᱧᱮᱞ ᱞᱮᱠᱷᱟᱱ ᱱᱚᱣᱟ ᱨᱮᱭᱟᱜ ᱯᱚᱨᱤᱥᱛᱷᱤᱛᱤ ᱪᱮᱫ ᱪᱤᱠᱟᱹᱜᱼᱟ, ᱢᱮᱱᱠᱷᱟᱱ 26 ᱨᱮᱜᱮ ᱢᱮᱱᱟᱜᱼᱟ ᱵᱤᱫᱷᱟᱱ ᱥᱚᱵᱷᱟ ᱵᱟᱪᱷᱱᱟᱣ᱾ ᱟᱨ ᱛᱤᱦᱤᱧ ᱞᱮᱠᱟᱱ ᱫᱤᱱ ᱨᱮ 25 ᱞᱮᱠᱟᱱ, ᱡᱚᱠᱷᱚᱱ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱞᱮᱠᱟᱱ ᱥᱚᱢᱚᱭ ᱦᱮᱡ ᱟᱠᱟᱱᱟ, ᱟᱨ ᱱᱚᱣᱟ ᱢᱤᱫᱴᱟᱝ ᱥᱚᱨᱠᱟᱨᱟᱜ ᱢᱚᱦᱚᱛ ᱠᱟᱹᱢᱤ ᱟᱹᱫᱤᱵᱟᱹᱥᱤ ᱥᱚᱝᱜᱚᱴᱷᱚᱱ ᱠᱚ ᱵᱤᱨᱳᱫᱷᱮᱜᱼᱟ᱾ ᱛᱚ ᱱᱚᱰᱮ ᱠᱟᱛᱷᱟ ᱠᱩᱠᱞᱤ ᱨᱟᱠᱟᱵᱚᱜ ᱠᱟᱱᱟ ᱡᱮ ᱥᱚᱨᱠᱟᱨᱟᱜ ᱜᱚᱲᱚ ᱥᱚᱯᱚᱦᱚᱫ ᱦᱚᱛᱮᱡ ᱛᱮᱜᱮ ᱵᱤᱥᱥᱚ ᱟᱹᱫᱤᱵᱟᱹᱥᱤ ᱫᱤᱵᱚᱥ ᱠᱤ ᱢᱟᱱᱟᱣᱟ, ᱥᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ ᱱᱩᱠᱩᱣᱟᱜ ᱟᱠᱚᱣᱟᱜ ᱠᱩᱨᱩᱢᱩᱴᱩ ᱛᱮ ᱦᱚᱸ ᱠᱚ ᱢᱟᱱᱟᱣᱟ? ᱱᱚᱣᱟ ᱵᱚᱭᱠᱚᱴ ᱤᱫᱤ ᱠᱟᱛᱮ ᱛᱷᱚᱲᱟ ᱜᱟᱱ ᱟᱨᱦᱚᱸ ᱵᱟᱰᱟᱭ ᱥᱟᱱᱟᱭᱤᱧᱟ ᱡᱮ ᱵᱚᱭᱠᱚᱴ ᱠᱤ ᱴᱳᱴᱟᱞ ᱵᱚᱭᱠᱚᱴ ᱥᱮ ᱱᱤᱡᱮᱨᱟᱜ ᱥᱚᱝᱜᱚᱴᱷᱚᱱ ᱦᱚᱛᱮᱡ ᱛᱮ, ᱟᱹᱫᱤᱵᱟᱹᱥᱤ ᱠᱚ ᱦᱚᱛᱮᱡ ᱛᱮ ᱡᱟᱦᱟᱸ ᱛᱤᱱᱟᱹᱜ ᱜᱚᱲᱚ ᱢᱮᱱᱟᱜᱼᱟ, ᱱᱚᱣᱟ ᱠᱚ ᱦᱚᱛᱮᱡ ᱛᱮ ᱢᱟᱱᱟᱣ ᱫᱚ ᱦᱩᱭᱩᱜ ᱜᱮᱭᱟ? ᱟᱹᱰᱤ ᱱᱟᱯᱟᱭ ᱠᱩᱠᱞᱤ᱾ ᱫᱤᱥᱚᱢ ᱦᱚᱲ ᱴᱷᱮᱱ ᱱᱚᱣᱟ ᱢᱤᱫᱴᱮᱱ ᱠᱩᱠᱞᱤ ᱦᱩᱭ ᱫᱟᱲᱮᱭᱟᱜᱼᱟ ᱡᱮ ᱤᱭᱩᱱᱟᱭᱴᱮᱰ ᱯᱷᱳᱨᱟᱢ ᱯᱟᱦᱴᱟ ᱠᱷᱚᱱ ᱡᱟᱦᱟᱸ ᱵᱚᱭᱠᱚᱴ ᱨᱮᱭᱟᱜ ᱠᱟᱛᱷᱟ ᱨᱚᱲᱚᱜᱚᱜ ᱠᱟᱱᱟ, 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱱᱚᱣᱟ ᱫᱚ ᱥᱟᱯᱷᱟ ᱥᱟᱺᱦᱤᱡ ᱤᱧ ᱞᱟᱹᱭ ᱛᱟᱵᱚᱱᱟ, ᱡᱟᱦᱟᱸ ᱫᱚ ᱥᱚᱨᱠᱟᱨ ᱯᱟᱦᱴᱟ ᱠᱷᱚᱱᱟᱜ ᱡᱟᱦᱟᱸ ᱢᱤᱫ ᱫᱤᱱ ᱡᱟᱭᱜᱟ ᱨᱮ 4 ᱫᱤᱱ ᱫᱷᱩᱨᱤᱭᱟᱹ ᱡᱟᱦᱟᱸ ᱠᱚᱨᱢᱚᱥᱩᱪᱤ ᱥᱟᱯᱲᱟᱣ ᱠᱟᱱᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱱᱚᱜᱼᱚ ᱱᱚᱣᱟ ᱟᱵᱚ ᱫᱚᱵᱚᱱ ᱵᱚᱭᱠᱚᱴᱮᱫ ᱠᱟᱱᱟ᱾ ᱢᱮᱱᱠᱷᱟᱱ ᱟᱵᱚ ᱥᱟᱢᱟᱡᱤᱠ ᱵᱷᱟᱵᱮ, ᱢᱟᱹᱡᱷᱤᱜᱚᱛᱚ ᱵᱷᱟᱵᱮ ᱠᱳᱱᱳ ᱟᱵᱚᱣᱟᱜ ᱚᱱᱠᱟᱱᱟᱜ ᱠᱞᱟᱵᱽ ᱠᱚ ᱢᱮᱱᱟᱜᱼᱟ ᱥᱮ ᱟᱹᱛᱩᱜᱚᱛᱚ ᱵᱷᱟᱵᱮ ᱦᱚᱸ ᱟᱵᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱫᱚ ᱟᱵᱚ ᱵᱚᱱ ᱢᱟᱱᱟᱣ ᱯᱟᱞᱟᱣ ᱢᱟᱵᱚᱱ᱾ ᱪᱮᱫᱟᱜ ᱥᱮ ᱵᱤᱥᱥᱚ ᱥᱛᱚᱨ ᱨᱮ ᱟᱵᱚᱣᱟᱜ ᱯᱚᱨᱤᱪᱤᱛᱤ ᱱᱚᱣᱟ ᱫᱤᱥᱚᱢ ᱡᱟᱠᱟᱛ ᱨᱮ ᱯᱟᱥᱱᱟᱣ ᱞᱟᱹᱜᱤᱫ ᱜᱮ ᱱᱚᱣᱟ ᱵᱤᱥᱥᱚ ᱟᱹᱫᱤᱵᱟᱹᱥᱤ ᱫᱤᱵᱚᱥ, ᱟᱵᱚᱣᱟᱜ ᱠᱟᱞᱪᱟᱨ, ᱟᱵᱚᱣᱟᱜ ᱟᱹᱨᱤᱪᱟᱹᱞᱤ, ᱟᱵᱚᱣᱟᱜ ᱚᱫᱷᱤᱠᱟᱨ ᱨᱮᱭᱟᱜ ᱠᱟᱛᱷᱟ ᱞᱟᱹᱭ ᱯᱟᱥᱱᱟᱣ ᱜᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱡᱚᱥ ᱛᱮᱫ ᱫᱚ᱾ ᱚᱱᱟᱛᱮ ᱟᱵᱚ ᱥᱟᱝᱜᱚᱴᱷᱚᱱᱤᱠ ᱵᱷᱟᱵᱮ ᱫᱚ ᱱᱚᱣᱟ ᱵᱚᱱ ᱯᱟᱞᱟᱣ ᱢᱟ, ᱱᱚᱣᱟ ᱱᱮᱦᱚᱨ ᱫᱚᱦᱚ ᱦᱩᱭᱩᱜ ᱠᱟᱱᱟ ᱤᱭᱩᱱᱟᱭᱴᱮᱰ ᱯᱟᱦᱴᱟ ᱠᱷᱚᱱᱟᱜ᱾ ᱟᱪᱪᱷᱟ, ᱟᱨ ᱢᱤᱫᱴᱮᱡ ᱠᱩᱠᱞᱤᱧ ᱫᱚᱦᱚᱭᱟ, ᱵᱷᱟᱨᱚᱛ ᱥᱚᱨᱠᱟᱨ ᱠᱤᱱᱛᱩ ᱱᱤᱛ ᱦᱚᱸ ᱵᱟᱭ ᱞᱟᱹᱭ ᱥᱚᱫᱚᱨ ᱟᱠᱟᱫᱼᱟ ᱤᱭᱩᱱᱟᱭᱴᱮᱰ ᱱᱮᱥᱚᱱ ᱨᱮ ᱡᱮ ᱟᱭᱟᱜ ᱫᱤᱥᱚᱢ ᱨᱮ ᱟᱹᱫᱤᱵᱟᱹᱥᱤ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱤᱫᱤ ᱠᱟᱛᱮ ᱪᱮᱫ ᱮᱢ ᱢᱮᱱᱟ? ᱟᱹᱰᱤ ᱱᱟᱯᱟᱭ, ᱱᱚᱣᱟ ᱦᱚᱸ ᱟᱹᱰᱤ ᱩᱛᱟᱹᱨ ᱜᱮ ᱠᱩᱠᱞᱤ᱾ ᱛᱤᱦᱤᱧ ᱛᱤᱱᱟᱹᱜ ᱨᱚᱠᱚᱢ ᱵᱷᱟᱵᱮ ᱟᱵᱚ ᱵᱚᱱ ᱞᱟᱹᱭᱟ ᱟᱵᱚ ᱫᱚ ᱟᱹᱫᱤᱵᱟᱹᱥᱤ ᱥᱮ ᱟᱹᱫᱤᱢ ᱡᱟᱹᱛ ᱠᱟᱱᱟ ᱵᱚᱱ ᱱᱚᱣᱟ ᱫᱷᱟᱹᱨᱛᱤ ᱡᱟᱠᱟᱛ ᱨᱮᱱ, ᱢᱮᱱᱠᱷᱟᱱ ᱮᱠᱮᱨ ᱯᱚᱨ ᱮᱠ ᱯᱚᱨᱡᱟᱭ ᱠᱨᱚᱢᱤᱠ ᱵᱷᱟᱵᱮ ᱟᱵᱚ ᱫᱚ ᱥᱚᱵ ᱥᱚᱢᱚᱭ ᱜᱮ ᱚᱵᱚᱦᱮᱞᱤᱛᱚ ᱮᱵᱚᱝ ᱵᱚᱧᱪᱤᱛᱚ ᱮᱵᱚᱝ ᱛᱤᱱᱟᱹᱜ ᱨᱚᱠᱚᱢ ᱵᱷᱟᱵᱮ ᱱᱩᱠᱩ ᱟᱹᱫᱤᱵᱟᱹᱥᱤ ᱠᱚ ᱱᱚᱰᱮ ᱠᱷᱚᱱ ᱢᱚᱦᱚᱨ ᱢᱮᱴᱟᱣ ᱫᱟᱲᱮᱭᱟᱠᱚᱣᱟ, ᱱᱚᱣᱟ ᱨᱮᱭᱟᱜ ᱢᱤᱫᱴᱮᱱ ᱯᱚᱨᱤᱠᱚᱞᱯᱚᱱᱟ ᱫᱚ ᱡᱟᱹᱱᱤᱡ ᱠᱷᱟᱱ ᱡᱩᱜᱽ ᱡᱟᱯᱟᱜ ᱠᱷᱚᱱ ᱜᱮ ᱞᱮᱛᱟᱲ ᱛᱚᱸᱜᱮ ᱦᱮᱡ ᱟᱠᱟᱱᱟ᱾ ᱚᱱᱟ ᱞᱮᱠᱟᱛᱮ ᱛᱤᱦᱤᱧ ᱟᱵᱚ ᱵᱚᱱ ᱞᱟᱹᱭ ᱦᱚᱪᱚᱭᱮᱫᱟ ᱥᱚᱱᱢᱤᱞᱤᱛᱚ ᱡᱟᱛᱤᱯᱩᱧᱡᱚ ᱯᱟᱦᱴᱟ ᱠᱷᱚᱱᱟᱜ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱯᱟᱞᱤᱛᱚᱜ ᱠᱟᱱᱟ ᱜᱚᱴᱟ ᱫᱷᱟᱹᱨᱛᱤ ᱡᱟᱠᱟᱛ ᱨᱮ᱾ ᱢᱮᱱᱠᱷᱟᱱ ᱵᱷᱟᱨᱚᱛ ᱥᱚᱨᱠᱟᱨ ᱛᱤᱦᱤᱧ ᱫᱷᱟᱹᱨᱤᱡ ᱨᱮᱦᱚᱸ ᱟᱵᱚ ᱟᱹᱫᱤᱵᱟᱹᱥᱤ ᱠᱟᱱᱟ ᱵᱚᱱ ᱢᱮᱱᱛᱮ ᱱᱚᱣᱟ ᱥᱤᱠᱨᱤᱛᱤ ᱵᱟᱭ ᱮᱢ ᱫᱟᱲᱮ ᱟᱠᱟᱫ ᱵᱚᱱᱟ, ᱡᱟᱦᱟᱸ ᱫᱚ ᱟᱵᱚ ᱥᱤᱰᱩᱞ ᱨᱮᱵᱚᱱ ᱧᱮᱞ ᱟᱠᱟᱫᱼᱟ, ᱥᱤᱰᱩᱞ ᱴᱨᱟᱭᱤᱵᱽ ᱢᱮᱱᱫᱚ ᱩᱯᱚᱡᱟᱹᱛᱤ, ᱚᱨᱛᱷᱟᱛ ᱱᱚᱣᱟ ᱫᱤᱥᱚᱢ ᱨᱮ, ᱱᱚᱣᱟ ᱫᱷᱟᱹᱨᱛᱤ ᱨᱮᱱ ᱡᱩᱫᱤ ᱱᱩᱠᱩ ᱟᱹᱫᱤᱢ ᱡᱟᱹᱛᱤ ᱠᱟᱱᱟ ᱠᱚ, ᱱᱩᱠᱩ ᱫᱚ ᱩᱯᱚᱡᱟᱹᱛᱤ ᱪᱤᱠᱟᱹ ᱛᱮᱠᱚ ᱦᱩᱭ ᱫᱟᱲᱮᱭᱟᱜᱼᱟ? ᱱᱚᱣᱟ ᱦᱚᱸ ᱤᱧ ᱠᱩᱠᱞᱤᱧ ᱫᱚᱦᱚᱭᱮᱫ ᱠᱟᱱᱟ ᱛᱤᱦᱤᱧ ᱱᱚᱣᱟ ᱤᱭᱟᱹ ᱠᱷᱚᱱᱟᱜ, ᱱᱚᱰᱮ ᱠᱷᱚᱱᱟᱜ᱾ ᱮᱠᱫᱚᱢᱮ, ᱮᱠᱫᱚᱢ ᱥᱚᱢᱚᱭ ᱨᱮᱭᱟᱜ ᱮᱠᱫᱚᱢ ᱢᱩᱪᱟᱹᱫ ᱥᱮᱫ ᱢᱮᱱᱟᱜ ᱵᱚᱱᱟ, ᱚᱠᱛᱚ ᱵᱟᱹᱱᱩᱜᱼᱟ ᱦᱟᱸᱜ, ᱢᱮᱱᱠᱷᱟᱱ ᱮᱱᱛᱮ ᱨᱮᱦᱚᱸ ᱟᱨ ᱢᱩᱪᱟᱹᱫ ᱠᱩᱠᱞᱤᱧ ᱫᱚᱦᱚᱭᱟ, ᱡᱟᱦᱟᱸ ᱥᱚᱦᱚᱨ ᱥᱮᱴᱮᱨ ᱠᱷᱚᱱ ᱜᱮ ᱟᱨᱦᱚᱸ ᱱᱮᱛᱨᱤᱛᱵᱚ ᱵᱚᱨᱜᱚ ᱢᱮᱱᱟᱜ ᱠᱚᱣᱟ᱾ ᱛᱟᱦᱚᱞᱮ ᱱᱮᱥ ᱵᱤᱥᱥᱚ ᱟᱹᱫᱤᱵᱟᱹᱥᱤ ᱫᱤᱵᱚᱥ ᱵᱚᱭᱠᱚᱴ ᱦᱩᱭᱩᱜ ᱠᱟᱱᱟ, ᱢᱤᱫ ᱥᱮᱨᱢᱟ ᱛᱟᱭᱚᱢ ᱜᱮ ᱯᱚᱥᱪᱤᱢ ᱵᱟᱝᱞᱟ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ᱾ ᱛᱟᱦᱚᱞᱮ ᱥᱚᱨᱠᱟᱨ ᱡᱩᱫᱤ ᱟᱹᱫᱤᱵᱟᱹᱥᱤ ᱠᱚᱣᱟᱜ ᱫᱟᱹᱵᱤ ᱵᱟᱝ ᱮ ᱢᱟᱱᱟᱣ ᱞᱮᱠᱷᱟᱱ, ᱱᱚᱣᱟ ᱨᱮᱭᱟᱜ ᱯᱨᱚᱵᱷᱟᱵᱽ ᱠᱤ 26 ᱨᱮ ᱧᱮᱞᱚᱜᱼᱟ? ᱛᱮᱦᱮᱧ ᱦᱚᱸᱜᱼᱚᱭ ᱜᱚᱴᱟ ᱟᱵᱚ ᱯᱚᱪᱷᱤᱢ ᱵᱟᱝᱞᱟ ᱨᱮᱱ ᱡᱚᱛᱚ ᱜᱮᱵᱚ ᱵᱟᱰᱟᱭᱟ, ᱵᱟᱠᱚ ᱢᱮᱱᱟ, ᱟᱵᱚᱨᱮᱱ ᱡᱟᱦᱟᱸ ᱨᱟᱡᱽᱡᱚ ᱥᱚᱨᱠᱟᱨ ᱨᱮ ᱪᱟᱞᱟᱣ ᱮᱫᱟ, ᱫᱤᱥᱚᱢ ᱥᱟᱹᱫᱷᱤᱱ ᱞᱟᱦᱟᱨᱮ ᱟᱵᱚ ᱡᱟᱦᱟᱸ ᱫᱚ ᱤᱝᱨᱮᱡᱽ ᱠᱚᱠᱚ ᱥᱟᱥᱚᱱᱮᱫ ᱵᱚᱱ ᱛᱟᱦᱮᱸᱜᱼᱟ, ᱫᱤᱥᱚᱢ ᱥᱟᱹᱫᱷᱤᱱ ᱠᱟᱛᱮ ᱦᱚᱸ ᱱᱤᱛ ᱫᱚ ᱟᱵᱚ ᱠᱚᱨᱮᱱ ᱡᱟᱦᱟᱸ ᱨᱟᱡᱽᱟᱹᱨᱤ ᱠᱚ ᱢᱮᱱᱟᱜ ᱠᱚᱣᱟ, ᱩᱱᱠᱩ ᱠᱚᱣᱟᱜ ᱥᱟᱥᱚᱱ ᱨᱮ ᱢᱮᱱᱟᱜ ᱵᱚᱱᱟ, ᱡᱟᱦᱟᱸ ᱫᱚ ᱟᱵᱚᱣᱟᱜ ᱡᱟᱭᱜᱟ ᱡᱚᱢᱤ ᱡᱚᱛᱚ ᱠᱚ ᱥᱤᱵᱟᱹᱲ ᱪᱟᱵᱟᱭᱮᱫ ᱵᱚᱱᱟ᱾ ᱮᱱᱦᱚᱸ ᱟᱵᱚ ᱠᱚ ᱴᱩᱯᱨᱤ ᱠᱚ ᱦᱚᱨᱚᱜ ᱟᱵᱚᱱ ᱠᱟᱱᱟ ᱪᱮ ᱟᱯᱮ ᱥᱟᱱᱛᱟᱲ ᱠᱚ ᱞᱟᱹᱜᱤᱫ ᱟᱵᱚ ᱡᱟᱦᱟᱸ ᱫᱚ ᱨᱟᱡᱽᱡᱚ ᱥᱚᱨᱠᱟᱨ ᱢᱮᱱᱟᱭᱟ, ᱱᱩᱭ ᱫᱚ ᱟᱹᱰᱤ ᱟᱸᱴᱮ ᱫᱟᱭᱟ ᱢᱟᱭᱟ ᱢᱮᱱᱟᱜ ᱛᱟᱭᱟ, ᱟᱯᱮ ᱠᱚ ᱞᱟᱹᱜᱤᱫ, ᱥᱟᱱᱛᱟᱲ ᱠᱚ ᱞᱟᱹᱜᱤᱫ ᱟᱹᱰᱤ ᱟᱸᱴ ᱜᱚᱲᱚ ᱜᱚᱯᱲᱚᱭ ᱮᱢᱚᱜᱚᱜ ᱠᱟᱱᱟ᱾ ᱚᱱᱟᱛᱮ ᱤᱧ ᱫᱚᱧ ᱢᱮᱱᱟ, ᱛᱮᱦᱮᱧ ᱡᱟᱦᱟᱸ ᱫᱚ ᱫᱤᱱ ᱫᱚ ᱫᱤᱫᱤ, ᱧᱤᱫᱟᱹ ᱫᱚ ᱥᱮᱸᱜᱮᱞ ᱜᱤᱫᱤ, ᱫᱤᱱ ᱨᱮᱫᱚ ᱫᱤᱫᱤ ᱨᱩᱯᱮᱢ ᱩᱫᱩᱜᱟ, ᱧᱤᱫᱟᱹ ᱫᱚ ᱰᱟᱹᱱ ᱨᱩᱯᱮᱢ ᱩᱫᱩᱜᱟ, ᱱᱚᱣᱟ ᱫᱚ ᱴᱷᱤᱠ ᱫᱚ ᱵᱟᱝ ᱠᱟᱱᱟ᱾ ᱛᱮᱦᱮᱧ ᱵᱷᱟᱨᱚᱛ ᱵᱚᱨᱥᱚ ᱨᱮ ᱜᱚᱱᱚᱛᱟᱱᱛᱨᱤᱠ ᱫᱤᱥᱚᱢ ᱠᱟᱱᱟ, ᱡᱚᱛᱚ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ᱾ ᱛᱮᱦᱮᱧ ᱫᱚ ᱤᱧ ᱫᱚᱧ ᱥᱟᱱᱛᱟᱲ ᱠᱟᱱᱟ, ᱤᱧᱟᱹᱜ ᱥᱟᱱᱛᱟᱲ ᱨᱮᱱᱟᱜ ᱟᱹᱨᱤᱪᱟᱹᱞᱤ ᱞᱟᱭᱼᱞᱟᱠᱪᱟᱨ ᱵᱟᱧᱪᱟᱣ ᱞᱟᱹᱜᱤᱫ ᱜᱮ ᱛᱮᱦᱮᱧ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱛᱮᱦᱮᱧ ᱫᱚ ᱚᱱᱟ ᱵᱤᱥᱥᱚ ᱟᱹᱫᱤᱵᱟᱹᱥᱤ ᱫᱤᱵᱚᱥ ᱨᱮ ᱟᱵᱚ ᱥᱟᱱᱛᱟᱲ ᱵᱚᱭᱦᱟ ᱠᱚ ᱛᱤᱱᱟᱹᱜ ᱢᱟᱹᱡᱷᱤ ᱨᱟᱭᱛ ᱠᱚ ᱢᱮᱱᱟᱜ ᱠᱚᱣᱟ, ᱚᱱᱟ ᱡᱟᱭᱜᱟ ᱨᱮ ᱫᱩᱲᱩᱵ ᱯᱟᱱᱛᱮ ᱠᱟᱛᱮ ᱟᱵᱚᱣᱟᱜ ᱡᱮ ᱢᱤᱫᱴᱮᱡ ᱥᱩᱠ ᱫᱩᱠ ᱨᱮᱭᱟᱜ ᱠᱟᱛᱷᱟ ᱢᱮᱱᱟᱜᱼᱟ, ᱟᱵᱚ ᱠᱚᱣᱟᱜ ᱦᱤᱡᱩᱜ ᱠᱟᱱ ᱫᱤᱱ ᱨᱮ ᱟᱵᱚᱣᱟᱜ ᱠᱟᱹᱢᱤ ᱨᱮᱱᱟᱜ ᱠᱟᱛᱷᱟ ᱢᱮᱱᱟᱜᱼᱟ, ᱚᱱᱟ ᱠᱚ ᱠᱟᱛᱷᱟ ᱵᱚ ᱞᱟᱹᱭ ᱞᱟᱹᱯᱟᱹᱭ ᱞᱮᱠᱟᱱ ᱫᱤᱱ ᱠᱟᱱᱟ᱾ ᱟᱪᱪᱷᱟ, ᱱᱚᱣᱟ ᱨᱮᱭᱟᱜ ᱯᱨᱚᱵᱷᱟᱵᱽ 26 ᱨᱮ ᱧᱮᱞᱚᱜᱼᱟ, ᱥᱩᱢᱤᱛ ᱵᱟᱵᱩ? ᱚᱵᱚᱥᱥᱳᱭ, ᱟᱜᱟᱢᱤ 26 ᱡᱮᱴᱟᱝ ᱟᱵᱚᱣᱟᱜ ᱵᱤᱫᱷᱟᱱ ᱥᱚᱵᱷᱟ ᱵᱷᱳᱴ, ᱟᱵᱚ ᱡᱟᱦᱟᱸᱭ ᱡᱚᱱᱚᱯᱨᱚᱛᱤᱱᱤᱫᱷᱤ ᱵᱚᱱ ᱵᱟᱪᱷᱟᱣᱮᱭᱟ, ᱟᱵᱚ ᱵᱚᱱ ᱧᱮᱞ ᱮᱫᱟ ᱜᱚᱛᱚ ᱵᱤᱜᱚᱛᱚ ᱡᱩᱫᱤ ᱨᱮᱠᱚᱨᱰ ᱵᱚᱱ ᱧᱮᱞᱟ, ᱛᱤᱦᱤᱧ ᱟᱵᱚ ᱱᱤᱭᱟᱹ ᱚᱵᱚᱥᱛᱷᱟ ᱨᱮ ᱪᱮᱫᱟᱜ ᱢᱮᱱᱟᱜ ᱵᱚᱱᱟ? ᱛᱤᱦᱤᱧ ᱟᱵᱚᱣᱟᱜ ᱩᱱᱱᱚᱭᱚᱱ ᱠᱤ ᱦᱩᱭ ᱠᱟᱱᱟ? ᱟᱫᱚ ᱛᱤᱦᱤᱧ 15ᱴᱟ ᱵᱚᱪᱷᱚᱨ ᱥᱮᱢ ᱮᱠᱤ ᱥᱩᱡᱳᱜᱽ ᱵᱷᱟᱵᱮ ᱧᱮᱞ ᱠᱟᱛᱮ ᱦᱚᱸ ᱥᱚᱨᱠᱟᱨ ᱜᱚᱛᱚ ᱫᱤᱠ ᱛᱷᱮᱠᱮ ᱛᱤᱦᱤᱧ ᱟᱵᱚᱣᱟᱜ ᱡᱟᱦᱟᱱᱟᱜ ᱞᱟᱵᱷ ᱦᱩᱭ ᱟᱠᱟᱱᱟ? ᱡᱟᱦᱟᱸᱭ ᱵᱚᱱ ᱵᱟᱪᱷᱟᱣ ᱫᱮᱭᱟ ᱩᱱᱤ ᱠᱤ ᱛᱤᱦᱤᱧ ᱟᱵᱚ ᱡᱟᱦᱟᱱᱟᱜ ᱡᱩᱲᱩᱭ ᱮᱢᱟᱣᱟᱵᱚᱱ ᱠᱟᱱᱟ, ᱟᱵᱚ ᱞᱟᱹᱜᱤᱫ ᱮ ᱠᱟᱹᱢᱤᱭᱮᱫᱟ? ᱛᱤᱦᱤᱧ ᱟᱵᱚᱣᱟᱜ ᱢᱤᱫᱴᱮᱱ ᱜᱚᱨᱚᱵᱟᱱ ᱫᱤᱱ ᱦᱤᱡᱩᱜ ᱠᱟᱱ ᱫᱤᱱ, ᱟᱜᱟᱢᱤ ᱟᱵᱚ ᱵᱚᱱ ᱵᱟᱲᱟᱭᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱤᱱ ᱦᱤᱞᱳᱜ ᱟᱵᱚᱣᱟᱜ ᱨᱤᱛᱤ ᱱᱤᱛᱤ ᱠᱷᱚᱱ ᱥᱩᱨᱩ ᱠᱟᱛᱮ, ᱟᱹᱨᱤᱪᱟᱹᱞᱤ ᱠᱷᱚᱱ ᱥᱩᱨᱩ ᱠᱟᱛᱮ ᱵᱤᱥᱥᱚ ᱨᱮᱱ ᱯᱨᱚᱛᱛᱮᱠᱴᱤ ᱟᱹᱫᱤᱵᱟᱹᱥᱤ ᱟᱹᱰᱤ ᱜᱚᱨᱚᱵᱟᱱ ᱟᱴᱠᱟᱨ ᱫᱤᱱ, ᱡᱟᱦᱟᱸ ᱫᱤᱱ ᱨᱮ ᱟᱵᱚ ᱵᱤᱜᱚᱛᱚ ᱯᱨᱳᱜᱨᱟᱢ ᱠᱚᱨᱮ ᱵᱚᱱ ᱧᱮᱞ ᱟᱠᱟᱫᱟ, ᱥᱚᱨᱠᱟᱨ ᱜᱚᱛᱚ ᱵᱷᱟᱵᱮ ᱡᱮᱜᱩᱞᱳ ᱯᱨᱳᱜᱨᱟᱢ ᱯᱚᱨᱤᱪᱟᱞᱤᱛᱚ ᱥᱮ ᱚᱱᱩᱥᱴᱷᱤᱛᱚ ᱵᱷᱟᱵᱮ ᱦᱩᱭ ᱟᱠᱟᱱᱟ, ᱚᱱᱟ ᱯᱨᱳᱜᱨᱟᱢ ᱨᱮᱵᱚᱱ ᱧᱮᱞᱟ ᱟᱵᱚ ᱪᱮᱫ ᱞᱮᱠᱟ ᱵᱷᱟᱵᱮ ᱟᱵᱚ ᱚᱱᱟ ᱯᱨᱳᱜᱨᱟᱢ ᱨᱮ ᱵᱚᱧᱪᱤᱛᱚ ᱥᱮ ᱱᱤᱯᱤᱲᱚᱱ ᱢᱤᱫᱴᱮᱱ ᱚᱫᱷᱤᱠᱟᱨ ᱠᱷᱚᱱ ᱞᱟᱜᱟ ᱪᱷᱟᱰᱟᱣ ᱨᱮᱱᱟᱜ ᱯᱚᱨᱤᱠᱚᱞᱯᱚᱱᱟ ᱟᱵᱚ ᱵᱚᱱ ᱧᱮᱞ ᱟᱠᱟᱫᱟ᱾ ᱵᱤᱜᱚᱛᱚ ᱤᱛᱤᱦᱟᱥ ᱨᱮ, ᱤᱛᱤᱦᱟᱥ ᱥᱟᱹᱠᱠᱷᱤ ᱢᱮᱱᱟᱭᱟ, ᱟᱵᱚ ᱜᱟᱛᱟᱠ, ᱟᱵᱚ ᱥᱟᱶᱛᱟᱞ ᱥᱚᱢᱟᱡᱽ ᱥᱮ ᱟᱹᱫᱤᱵᱟᱹᱥᱤ ᱥᱚᱢᱟᱡᱽ ᱱᱤᱭᱟᱹ ᱵᱷᱟᱨᱚᱛ ᱵᱚᱨᱥᱚ ᱨᱮ ᱡᱚᱠᱷᱚᱱ ᱵᱨᱤᱴᱤᱥ ᱠᱚ ᱥᱟᱥᱚᱱᱟ, ᱤᱝᱨᱮᱡᱽ ᱠᱚᱠᱚ ᱛᱟᱦᱮᱸ ᱞᱮᱱᱟ, ᱥᱟᱥᱚᱱᱮᱫ ᱠᱟᱱ ᱛᱟᱦᱮᱱᱟ, ᱛᱚᱠᱷᱚᱱ ᱟᱵᱚ ᱯᱳᱭᱞᱳ ᱞᱟᱹᱲᱦᱟᱹᱭ ᱵᱚᱱ ᱮᱦᱚᱵ ᱞᱮᱫᱟ᱾ ᱩᱱᱠᱩ ᱥᱟᱢᱟᱝ ᱨᱮ ᱛᱤᱦᱤᱧ ᱟᱵᱚ ᱵᱚᱦᱚᱜ ᱵᱟᱵᱚ ᱞᱟᱛᱟᱨ ᱟᱠᱟᱫᱟ, ᱛᱤᱦᱤᱧ ᱩᱱᱠᱩ ᱥᱟᱢᱟᱝ ᱨᱮ ᱛᱤᱦᱤᱧ ᱦᱟᱨ ᱵᱟᱵᱚ ᱢᱟᱱᱟᱣ ᱟᱠᱟᱫᱟ᱾ ᱟᱨ ᱱᱤᱭᱟᱹ ᱵᱚᱨᱛᱚᱢᱟᱱ ᱨᱮ ᱡᱮᱵᱷᱟᱵᱮ ᱚᱱᱱᱟᱭ ᱚᱛᱛᱟᱪᱟᱨ ᱯᱷᱮᱠ ᱮᱥᱴᱤ ᱠᱷᱚᱱ ᱥᱩᱨᱩ ᱠᱟᱛᱮ, ᱥᱤᱠᱠᱷᱟᱜᱚᱛᱚ ᱵᱚᱧᱪᱚᱱᱟ ᱠᱷᱚᱱ ᱥᱩᱨᱩ ᱠᱟᱛᱮ, ᱡᱚᱛᱚ ᱫᱤᱠ ᱛᱷᱮᱠᱮ, ᱡᱚᱛᱚ ᱯᱞᱟᱴᱯᱷᱚᱨᱢ ᱨᱮ ᱛᱤᱦᱤᱧ ᱵᱚᱧᱪᱚᱱᱟᱨ ᱚᱫᱷᱤᱠᱟᱨ, ᱵᱚᱱ ᱵᱚᱧᱪᱚᱱᱟ ᱦᱚᱪᱚᱜ ᱠᱟᱱᱟ᱾ ᱛᱤᱦᱤᱧ ᱦᱤᱡᱩᱜ ᱠᱟᱱ ᱵᱤᱫᱷᱟᱱ ᱥᱚᱵᱷᱟ ᱨᱮ ᱛᱤᱦᱤᱧ ᱟᱵᱚ ᱥᱚᱢᱟᱡᱽ ᱨᱮᱱ ᱡᱚᱛᱚ ᱦᱚᱲ ᱱᱤᱭᱟᱹ ᱠᱚᱵᱚᱱ ᱩᱭᱦᱟᱹᱨ ᱢᱟ, ᱟᱵᱚ ᱛᱩᱞᱩᱡ ᱪᱮᱫ ᱦᱩᱭᱩᱜ ᱠᱟᱱᱟ, ᱟᱵᱚᱣᱟᱜ ᱫᱟᱹᱵᱤ ᱠᱚ, ᱟᱵᱚᱣᱟᱜ ᱡᱮᱴᱟ ᱱᱮᱡᱽᱡᱚ ᱚᱫᱷᱤᱠᱟᱨ, ᱥᱮᱜᱩᱞᱳ ᱵᱟᱵᱚ ᱧᱟᱢ ᱮᱫᱟ᱾ ᱚᱵᱚᱥᱥᱳᱭ ᱤᱧᱟᱹᱜ ᱢᱮᱱᱛᱮ ᱦᱤᱡᱩᱜ ᱠᱟᱱ ᱵᱤᱫᱷᱟᱱ ᱥᱚᱵᱷᱟ ᱵᱷᱳᱴ ᱡᱚᱱᱚᱯᱨᱚᱛᱤᱱᱤᱫᱷᱤ ᱵᱟᱪᱷᱟᱣᱟᱱ ᱥᱚᱢᱚᱭ ᱨᱮ ᱯᱨᱚᱵᱷᱟᱵᱽ ᱯᱟᱲᱟᱜᱼᱟ᱾ ᱮᱠᱫᱚᱢᱮ, ᱡᱟᱦᱟᱸᱭ ᱞᱟᱹᱭ ᱠᱮᱜᱼᱟ, ᱥᱚᱢᱤᱛ ᱵᱟᱹᱵᱩ ᱡᱟᱦᱟᱸᱭ ᱞᱟᱹᱭ ᱠᱮᱜᱼᱟ, ᱡᱩᱫᱤ ᱥᱚᱨᱠᱟᱨ ᱟᱹᱫᱤᱵᱟᱹᱥᱤ ᱠᱚᱣᱟᱜ ᱚᱫᱷᱤᱠᱟᱨ ᱵᱟᱝ ᱮᱢᱟᱣ ᱠᱚᱣᱟ, ᱟᱹᱫᱤᱵᱟᱹᱥᱤ ᱠᱚᱣᱟᱜ ᱚᱫᱷᱤᱠᱟᱨ ᱠᱷᱚᱱᱮ ᱵᱚᱧᱪᱤᱛ ᱠᱚᱣᱟ, ᱛᱟᱦᱚᱞᱮ ᱱᱚᱣᱟ ᱨᱮᱭᱟᱜ ᱯᱨᱚᱵᱷᱟᱵᱽ ᱱᱤᱥᱪᱤᱛ ᱵᱷᱟᱵᱮ 2026 ᱨᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱢᱮᱱᱟᱜᱼᱟ ᱯᱚᱥᱪᱤᱢ ᱵᱟᱝᱞᱟ ᱯᱚᱱᱚᱛ ᱨᱮ, ᱛᱟᱦᱚᱞᱮ ᱱᱚᱣᱟ ᱨᱮᱭᱟᱜ ᱯᱨᱚᱵᱷᱟᱵᱽ ᱚᱵᱚᱥᱥᱳᱭ ᱵᱷᱳᱴ ᱵᱮᱝᱠ ᱨᱮ ᱧᱩᱨᱩᱜᱼᱟ ᱢᱮᱱᱛᱮ ᱠᱚ ᱞᱟᱹᱭ ᱥᱚᱫᱚᱨ ᱠᱮᱜᱼᱟ᱾ ᱡᱟᱭᱦᱳᱠ, ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱜᱟᱞᱢᱟᱨᱟᱣ ᱢᱟ ᱟᱹᱰᱤ ᱡᱤᱞᱤᱧ ᱜᱮ, ᱢᱮᱱᱠᱷᱟᱱ ᱚᱠᱛᱚ ᱟᱹᱰᱤ ᱠᱷᱟᱴᱚ ᱜᱮᱭᱟ᱾ ᱟᱨ ᱱᱚᱣᱟ ᱠᱚ ᱚᱠᱛᱚ ᱵᱷᱤᱛᱤᱨ ᱨᱮᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ ᱟᱨ ᱴᱨᱟᱭᱤᱵᱽ ᱴᱤᱵᱷᱤ ᱨᱮᱭᱟᱜ ᱮᱴᱟᱜ ᱠᱟᱹᱢᱤ ᱦᱚᱨᱟ ᱧᱮᱞ ᱠᱟᱛᱮ ᱛᱟᱦᱮᱱ ᱯᱮ ᱴᱨᱟᱭᱤᱵᱽ ᱴᱤᱵᱷᱤ᱾